ᱟᱨ ᱚᱱᱟ ᱠᱚ ᱨᱟᱲᱟᱭ ᱛᱟᱹᱠᱤᱱᱟ᱾ ᱚᱱᱟ ᱛᱤ ᱨᱮ ᱛᱚᱞᱟᱜ ᱠᱚ ᱨᱟᱲᱟᱭ ᱛᱟᱹᱠᱤᱱᱟ ᱟᱨ ᱨᱟᱲᱟ ᱠᱟᱛᱮ ᱚᱱᱟ ᱠᱚ ᱧᱮᱞᱟ᱾ ᱚᱱᱟ ᱨᱮᱦᱚᱸ ᱤᱱᱟᱹᱜ ᱜᱮ ᱥᱟᱹᱜᱩᱱ ᱫᱚ ᱠᱟᱱᱟ, ᱵᱚᱞᱮ ᱱᱩᱠᱤᱱ ᱛᱟᱦᱮᱱᱟᱠᱤᱱ, ᱛᱟᱦᱮᱱᱟᱭ ᱥᱮ ᱵᱟᱝ, ᱵᱩᱡᱷᱟᱹᱣᱟ ᱥᱮ ᱵᱟᱝ, ᱜᱤᱫᱟᱹᱨ ᱯᱤᱫᱟᱹᱨ ᱠᱚ ᱦᱩᱭᱩᱜ ᱛᱟᱹᱠᱤᱱ ᱥᱮ ᱵᱟᱝ, ᱤᱱᱟᱹ ᱠᱟᱛᱷᱟ ᱠᱟᱱ ᱜᱮᱭᱟ ᱚᱱᱟ ᱦᱚᱸ᱾ ᱚᱱᱟ ᱨᱮᱦᱚᱸ, ᱚᱱᱟ ᱨᱮᱠᱚ ᱧᱮᱞᱟ, ᱵᱟᱨ ᱴᱷᱮᱡ ᱵᱚᱞᱮ ᱵᱟᱨᱭᱟ ᱨᱮ ᱚᱱᱟ ᱧᱮᱞᱚᱜ ᱠᱟᱱᱟ᱾ ᱟᱨ ᱥᱮ ᱚᱱᱟ ᱦᱚᱸ ᱟᱝᱠᱩᱨᱚᱜ ᱜᱮᱭᱟ? ᱚᱱᱟ ᱦᱚᱸ ᱡᱩᱫᱤ, ᱚᱱᱟ ᱨᱮᱦᱚᱸ ᱛᱤ ᱨᱮᱭᱟᱜ ᱦᱚᱸ ᱡᱩᱫᱤ ᱢᱩᱸᱫᱤᱭᱮᱱᱟ ᱢᱮᱱᱠᱷᱟᱡ, ᱥᱮ ᱵᱟᱝ ᱟᱝᱠᱩᱨ ᱞᱮᱱᱟ, ᱪᱟᱣᱞᱮ ᱦᱚᱸ ᱵᱟᱝ ᱟᱝᱠᱩᱨ ᱞᱮᱱᱟ, ᱟᱨ ᱥᱟᱥᱟᱝ ᱦᱚᱸ ᱵᱟᱝ ᱟᱝᱠᱩᱨ ᱞᱮᱱᱟ, ᱟᱨ ᱫᱷᱩᱵᱤ ᱜᱷᱟᱥ ᱦᱚᱸ ᱵᱟᱝ ᱟᱝᱠᱩᱨ ᱞᱮᱱᱟ, ᱛᱚᱞᱢᱚᱡ ᱮᱱᱟ ᱥᱮ ᱢᱩᱸᱫᱤᱭᱮᱱᱟ ᱡᱚᱛᱚ ᱜᱮ, ᱛᱚᱵᱮ ᱫᱚ ᱚᱸᱰᱮ ᱫᱚ ᱜᱤᱫᱽᱨᱟᱹ ᱯᱤᱫᱽᱨᱟᱹ ᱮᱠᱟᱞᱛᱮ ᱵᱟᱠᱚ ᱦᱩᱭᱩᱜ ᱛᱟᱹᱠᱤᱱᱟ ᱩᱱᱠᱤᱱ ᱨᱮᱱ ᱫᱚ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱟᱹᱰᱤ ᱜᱩᱱ ᱢᱟᱱᱟᱣ ᱥᱟᱨᱦᱟᱣ, ᱥᱟᱶᱛᱮ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱛᱮᱦᱮᱧ ᱦᱚᱸ ᱱᱚᱜᱼᱚᱭ ᱱᱩᱭ ᱵᱟᱵᱟ ᱯᱮ ᱧᱮᱞᱮ ᱠᱟᱱ, ᱱᱩᱭ ᱵᱟᱵᱟ ᱛᱟᱹᱞᱤᱧ ᱜᱮ ᱢᱮᱱᱟᱜ ᱞᱤᱧᱟᱹ᱾ ᱟᱨ ᱛᱮᱦᱮᱧ ᱦᱚᱸ ᱢᱤᱫ ᱵᱟᱨ ᱠᱟᱛᱷᱟ ᱟᱯᱮ ᱴᱷᱮᱡ ᱞᱤᱧ ᱥᱚᱫᱚᱨ ᱞᱟᱹᱜᱤᱫ ᱛᱮᱜᱮ ᱞᱤᱧ ᱦᱮᱡ ᱟᱠᱟᱱᱟ᱾ ᱟᱫᱚ ᱡᱚᱛᱚ ᱠᱷᱚᱡ ᱞᱟᱦᱟᱨᱮ ᱱᱩᱭ ᱵᱟᱵᱟ ᱴᱷᱮᱡ ᱛᱷᱚᱲᱟ ᱜᱟᱱ ᱯᱚᱨᱤᱪᱚᱭ ᱦᱟᱛᱟᱣ ᱞᱮᱯᱮ, ᱥᱮ ᱩᱱᱤ ᱥᱚᱸᱜᱮ ᱧᱟᱯᱟᱢ ᱞᱮᱱᱯᱮ᱾ ᱟᱫᱚ ᱤᱱᱟᱹ ᱵᱟᱫ ᱟᱨᱦᱚᱸ ᱠᱟᱛᱷᱟ ᱫᱚ ᱞᱟᱦᱟ ᱥᱮᱫ ᱵᱚᱱ ᱤᱫᱤᱭᱟ᱾ ᱢᱟ ᱛᱚᱵᱮ ᱵᱟ, ᱩᱱᱠᱩ ᱫᱤᱥᱚᱢ ᱨᱮᱱ ᱦᱚᱲ ᱢᱤᱫ ᱵᱟᱨ ᱠᱟᱛᱷᱟ ᱟᱢ᱾ ᱡᱚᱦᱟᱨ ᱛᱚᱵᱮ ᱠᱷᱟᱡ ᱫᱤᱥᱚᱢ ᱯᱮᱲᱟ ᱠᱚ᱾ ᱟᱫᱚ ᱛᱮᱦᱮᱧ ᱱᱚᱜᱼᱚᱭ ᱱᱟᱣᱟᱱᱟᱜ ᱵᱷᱤᱰᱤᱭᱳ ᱞᱤᱧ ᱵᱮᱱᱟᱣ ᱞᱟᱹᱜᱤᱫ, ᱚᱱᱟ ᱞᱟᱦᱟᱨᱮ ᱟᱯᱮ ᱠᱚ ᱫᱤᱥᱚᱢ ᱯᱮᱲᱟ ᱠᱚ, ᱵᱚᱭᱦᱟ ᱢᱤᱥᱨᱟ ᱥᱮ ᱜᱤᱫᱽᱨᱟᱹ ᱠᱚ ᱯᱤᱫᱽᱨᱟᱹ ᱠᱚ ᱡᱚᱛᱚ ᱜᱮ ᱤᱧ ᱥᱮᱫ ᱠᱷᱚᱡ ᱟᱹᱰᱤ ᱟᱭᱢᱟ ᱥᱟᱨᱦᱟᱣ ᱡᱚᱦᱟᱨ᱾ ᱟᱫᱚ ᱚᱱᱠᱟ ᱜᱮ ᱡᱟᱦᱟᱱᱟᱜ ᱜᱮ ᱮᱱᱛᱮ ᱧᱮᱞᱟᱜ ᱦᱚᱸ ᱟᱨ ᱵᱮᱧᱮᱞᱟᱜ ᱦᱚᱸ ᱜᱟᱞᱢᱟᱨᱟᱣ ᱦᱩᱭᱩᱜ ᱠᱟᱱᱟ᱾ ᱞᱩᱛᱩᱨ ᱟᱸᱡᱚᱢ ᱦᱚᱸ᱾ ᱟᱫᱚ ᱚᱱᱠᱟ ᱜᱮ ᱛᱮᱦᱮᱧᱟᱜ ᱦᱚᱸ ᱠᱤᱪᱷᱩ ᱫᱚ ᱧᱮᱞᱟᱜ ᱦᱚᱸ ᱟᱨ ᱛᱷᱚᱲᱟ ᱫᱚ ᱞᱩᱛᱩᱨ ᱟᱸᱡᱚᱢᱟᱜ ᱠᱟᱛᱷᱟ ᱦᱚᱸ ᱞᱟᱹᱭᱟᱹᱜᱼᱟ᱾ ᱟᱫᱚ ᱫᱤᱥᱚᱢ ᱵᱚᱭᱦᱟ ᱠᱚ, ᱟᱭᱢᱟ ᱞᱮᱠᱟᱱ ᱟᱵᱚᱣᱟᱜ ᱥᱚᱢᱟᱡᱽ ᱨᱮ ᱢᱤᱫ ᱞᱮᱠᱟ ᱢᱟ ᱵᱟᱝ ᱪᱟᱞᱟᱜ ᱠᱟᱱ ᱛᱟᱵᱚᱱᱟ, ᱟᱭᱢᱟ ᱞᱮᱠᱟ ᱜᱮ ᱪᱟᱞᱟᱜ ᱠᱟᱱᱟ᱾ ᱡᱟᱭᱜᱟ ᱡᱟᱭᱜᱟ ᱨᱮ ᱛᱷᱚᱲᱟ ᱛᱷᱚᱲᱟ ᱡᱩᱫᱟᱹᱜ ᱠᱟᱱ ᱛᱟᱵᱚᱱᱟ᱾ ᱚᱱᱟ ᱤᱭᱟᱹᱛᱮ ᱤᱧ ᱦᱚᱧ ᱢᱮᱱ ᱠᱮᱭᱟ, ᱡᱚᱛᱚ ᱫᱚ ᱵᱟᱹᱧ ᱵᱟᱲᱟᱭᱟ ᱮᱱᱛᱮ ᱥᱚᱢᱟᱡᱽ ᱨᱮᱭᱟᱜ, ᱡᱮ ᱮᱱᱦᱚᱸ ᱡᱮᱜᱤᱧ ᱞᱟᱹᱭ ᱫᱟᱲᱮᱭᱟᱜ ᱥᱮᱧ ᱵᱟᱲᱟᱭᱟ, ᱞᱩᱛᱩᱨ ᱟᱸᱡᱚᱢ ᱥᱮ ᱢᱮᱫ ᱧᱮᱞᱟᱜ ᱦᱚᱸ ᱤᱱᱟᱹᱜᱮ᱾ ᱟᱫᱚ ᱠᱩᱥᱤᱭᱟᱜ ᱠᱷᱟᱡ ᱯᱮ, ᱟᱯᱮ ᱱᱚᱣᱟ ᱯᱮ ᱥᱮᱭᱟᱨ ᱛᱟᱵᱚᱱᱟ, ᱟᱨ ᱯᱮ ᱵᱟᱝ ᱠᱩᱥᱤᱭᱟᱜ ᱨᱮᱦᱚᱸ ᱮᱱᱦᱚᱸ ᱞᱟᱹᱭ ᱥᱚᱫᱚᱨ ᱯᱮ᱾ ᱚᱠᱟ ᱠᱚ ᱜᱟᱹᱞᱛᱤ ᱵᱷᱩᱞ ᱵᱤᱪᱟᱹᱨ ᱦᱩᱭᱩᱜᱼᱟ, ᱚᱱᱟ ᱠᱚᱫᱚ ᱟᱯᱮ ᱡᱤᱢᱟᱹ ᱜᱮ᱾ ᱢᱟ ᱛᱚᱵᱮ ᱜᱟᱞᱢᱟᱨᱟᱣ ᱞᱤᱧ ᱮᱦᱚᱵ ᱮᱫᱟ᱾ ᱟᱫᱚ ᱤᱧ ᱢᱟ ᱯᱮ ᱵᱟᱲᱟᱭ ᱜᱮ, ᱧᱩᱛᱩᱢ ᱢᱟ ᱥᱤᱵᱩ ᱥᱚᱨᱮᱱ᱾ ᱟᱨ ᱤᱧ ᱢᱟ ᱵᱷᱤᱰᱤᱭᱳ ᱨᱮᱦᱚᱸ ᱤᱧᱟᱹᱜ ᱢᱳᱵᱟᱭᱤᱞ ᱱᱚᱢᱵᱚᱨ ᱦᱚᱸᱧ ᱮᱢ ᱟᱠᱟᱫᱟ, 9631830671 ᱠᱟᱱ ᱛᱤᱧᱟᱹ᱾ ᱟᱫᱚ ᱢᱟ ᱛᱚᱵᱮ ᱜᱟᱞᱢᱟᱨᱟᱣ ᱮᱦᱚᱵ ᱮᱫᱟ᱾ ᱛᱚᱵᱮ ᱠᱷᱟᱱ ᱥᱟᱱᱟᱢ ᱧᱮᱧᱮᱞ ᱠᱟᱱ ᱫᱤᱥᱚᱢ ᱯᱮᱲᱟ ᱦᱚᱲ ᱠᱚᱜᱮ, ᱱᱚᱜᱼᱚᱭ ᱛᱮᱦᱮᱧ ᱟᱨᱦᱚᱸ ᱟᱭᱟᱜ ᱢᱚᱪᱟᱛᱮ ᱟᱭᱟᱜ ᱢᱳᱵᱟᱭᱤᱞ ᱱᱚᱢᱵᱚᱨ ᱵᱟᱵᱟᱣᱟᱜ ᱮ ᱞᱟᱹᱭ ᱠᱮᱫ ᱛᱟᱭᱟ᱾ ᱟᱨ ᱱᱚᱝᱠᱟ ᱞᱮᱠᱟᱛᱮ ᱟᱯᱮ ᱡᱟᱦᱟᱱᱟᱜ ᱠᱟᱛᱷᱟ ᱥᱮ ᱠᱩᱞᱤ ᱡᱚᱝ ᱥᱮ ᱡᱟᱦᱟᱱᱟᱜ ᱵᱟᱰᱟᱭ ᱡᱚᱝ ᱞᱟᱹᱜᱤᱫ ᱟᱯᱱᱟᱨ ᱛᱮ ᱯᱮ ᱢᱮᱱᱮᱫ ᱠᱷᱟᱡ, ᱱᱩᱭ ᱥᱚᱸᱜᱮ ᱦᱚᱸᱯᱮ ᱠᱚᱱᱴᱟᱠᱴ ᱫᱟᱲᱮᱭᱟᱜᱼᱟ ᱟᱨ ᱯᱮ ᱧᱟᱯᱟᱢ ᱫᱟᱲᱮᱭᱟᱜᱼᱟ᱾ ᱛᱚᱵᱮ ᱠᱷᱟᱱ ᱵᱟ, ᱠᱟᱛᱷᱟ ᱫᱚ ᱞᱟᱦᱟ ᱥᱮᱫ ᱞᱟᱝ ᱤᱫᱤᱭᱟ᱾ ᱠᱟᱛᱷᱟ ᱫᱚ ᱠᱟᱱᱟ, ᱛᱮᱦᱮᱧ ᱫᱚ ᱱᱚᱣᱟ ᱞᱟᱝ ᱜᱟᱞᱢᱟᱨᱟᱣᱟ ᱡᱮ ᱚᱠᱟ ᱫᱚ ᱟᱵᱚᱣᱟᱜ ᱵᱟᱯᱞᱟ ᱵᱤᱥᱚᱭ ᱤᱫᱤ ᱠᱟᱛᱮ ᱜᱮᱞᱟᱝ ᱜᱟᱞᱢᱟᱨᱟᱣᱟ᱾ ᱱᱤᱛᱚᱜ ᱫᱚ ᱱᱚᱣᱟ ᱵᱟᱯᱞᱟ ᱨᱮᱭᱟᱜ ᱥᱤᱡᱤᱱ ᱠᱟᱱᱟ ᱟᱨ ᱟᱹᱰᱤ ᱟᱸᱴ ᱫᱤᱥᱚᱢ ᱨᱮ ᱱᱚᱜᱼᱚᱭ ᱵᱟᱯᱞᱟ ᱦᱩᱭᱩᱜ ᱠᱟᱱᱟ ᱟᱨ ᱵᱟᱯᱞᱟ ᱱᱤᱛᱚᱜ ᱟᱹᱰᱤ ᱟᱸᱴ ᱠᱚ ᱥᱟᱹᱨᱫᱤ ᱠᱟᱱᱟ᱾ ᱟᱫᱚ ᱱᱚᱣᱟ ᱤᱫᱤ ᱠᱟᱛᱮ ᱜᱮ ᱛᱮᱦᱮᱧ ᱫᱚ ᱞᱟᱝ ᱜᱟᱞᱢᱟᱨᱟᱣᱟ᱾ ᱟᱫᱚ ᱠᱟᱛᱷᱟ ᱫᱚ ᱠᱟᱱᱟ, ᱚᱠᱟ ᱵᱟᱯᱞᱟ ᱨᱮ ᱟᱵᱚ ᱡᱚᱛᱚ ᱠᱷᱚᱡ ᱮᱦᱚᱵ ᱫᱤᱱ ᱟᱵᱚ ᱵᱚᱱ ᱢᱟᱸᱰᱣᱟᱭᱮᱫᱟ᱾ ᱢᱟᱸᱰᱣᱟᱭᱟᱵᱚᱱ, ᱩᱱ ᱦᱤᱞᱳᱜ ᱠᱷᱚᱡ ᱜᱮ ᱱᱟᱦᱟᱜ ᱵᱟᱯᱞᱟ ᱫᱚ ᱮᱛᱚᱦᱚᱵᱚᱜ ᱠᱟᱱᱟ᱾ ᱟᱫᱚ ᱩᱱ ᱦᱤᱞᱳᱜ ᱠᱷᱚᱡ ᱜᱮ ᱟᱵᱚ ᱢᱟᱸᱰᱣᱟᱭ ᱦᱤᱞᱳᱜ ᱠᱷᱚᱡ ᱜᱮ ᱱᱟᱦᱟᱜ ᱥᱩᱱᱩᱢ ᱥᱟᱥᱟᱝ, ᱚᱠᱚᱭ ᱫᱚ ᱠᱩᱲᱤ ᱵᱟᱯᱞᱟ ᱠᱟᱱ ᱠᱷᱟᱡ ᱠᱩᱲᱤ ᱥᱮ ᱠᱚᱲᱟ ᱵᱟᱯᱞᱟ ᱠᱟᱱ ᱠᱷᱟᱡ ᱠᱚᱲᱟ, ᱩᱱᱤ ᱥᱩᱱᱩᱢ ᱥᱟᱥᱟᱝ ᱥᱮ ᱩᱱᱤ ᱚᱡᱚᱜᱮ ᱦᱩᱭᱩᱜᱼᱟ᱾ ᱥᱮ ᱞᱟᱦᱟ ᱨᱮᱫᱚ ᱚᱠᱚᱭ ᱜᱚᱜᱚ ᱵᱟᱵᱟ ᱩᱱᱠᱩ ᱠᱚ ᱚᱡᱚᱜ ᱠᱚᱣᱟ, ᱤᱱᱟᱹ ᱵᱟᱫ ᱱᱟᱦᱟᱜ ᱩᱱᱠᱩ ᱚᱠᱚᱭ ᱠᱚ ᱵᱟᱯᱞᱟ ᱤᱫᱤᱭᱟ ᱩᱱᱤ ᱠᱚ ᱚᱡᱚᱜᱮᱭᱟ᱾ ᱟᱫᱚ ᱱᱚᱣᱟ ᱥᱩᱱᱩᱢ ᱥᱟᱥᱟᱝ, ᱱᱚᱣᱟ ᱟᱹᱠᱷᱤᱨ ᱪᱮᱫᱟᱜ ᱵᱚᱱ ᱚᱡᱚᱜ ᱮᱫᱟ? ᱱᱚᱣᱟ ᱟᱵᱚᱣᱟᱜ ᱥᱚᱢᱟᱡᱽ ᱨᱮ ᱪᱮᱫ ᱠᱟᱱᱟ, ᱪᱮᱫᱟᱜ ᱵᱚᱱ ᱚᱡᱚᱜ ᱮᱫᱟ ᱱᱚᱣᱟ ᱥᱩᱱᱩᱢ ᱥᱟᱥᱟᱝ? ᱱᱚᱣᱟ ᱞᱟᱹᱭ ᱛᱟᱞᱟᱝ ᱢᱮ᱾ ᱥᱩᱱᱩᱢ ᱥᱟᱥᱟᱝ ᱚᱡᱚᱜ ᱫᱚ ᱟᱵᱚᱣᱟᱜ ᱯᱚᱨᱚᱢᱯᱚᱨᱟ ᱠᱟᱱᱟ, ᱚᱠᱟ ᱫᱚ ᱡᱟᱱᱟᱢᱚᱜ ᱦᱤᱞᱳᱜ ᱠᱷᱚᱱ ᱟᱨ ᱜᱩᱡᱩᱜ ᱦᱟᱹᱵᱤᱡ ᱛᱮ ᱟᱵᱚᱣᱟᱜ ᱚᱠᱟ ᱫᱚ ᱪᱮᱫ ᱵᱚᱱ ᱢᱮᱛᱟᱜ ᱠᱟᱱᱟ, ᱪᱷᱩᱛ, ᱚᱱᱟ ᱢᱮᱴᱟᱣ ᱞᱟᱹᱜᱤᱫ ᱫᱚ ᱥᱩᱱᱩᱢ ᱥᱟᱥᱟᱝ ᱜᱮ ᱡᱟᱹᱨᱩᱲ ᱯᱟᱲᱟᱣ ᱠᱟᱱᱟ᱾ ᱚᱱᱠᱟ ᱵᱚᱱ ᱧᱮᱞ ᱟᱹᱜᱩ ᱟᱠᱟᱫᱟ ᱟᱨ ᱱᱤᱛᱚᱜ ᱵᱚᱱ ᱧᱮᱞ ᱮᱫᱟ᱾ ᱮᱱᱛᱮ ᱡᱟᱱᱟᱢᱚᱜ ᱦᱤᱞᱳᱜ ᱦᱚᱸ ᱮᱱᱦᱤᱞᱳᱜ ᱥᱟᱱᱟᱢ ᱥᱮᱫ ᱫᱚ ᱢᱤᱫ ᱞᱮᱠᱟ ᱫᱚ ᱵᱟᱝ ᱦᱩᱭᱩᱜ ᱠᱟᱱᱟ᱾ ᱟᱵᱚ ᱫᱤᱥᱚᱢ ᱱᱚᱛᱮ ᱫᱚ ᱥᱮᱫ ᱫᱚ ᱱᱚᱝᱠᱟ ᱦᱩᱭᱩᱜ ᱠᱟᱱᱟ, ᱡᱟᱱᱟᱢᱮᱱ ᱠᱷᱟᱡ ᱮ ᱜᱤᱫᱽᱨᱟᱹ, ᱡᱟᱦᱟᱱ ᱜᱤᱫᱽᱨᱟᱹ ᱜᱮ ᱡᱟᱱᱟᱢᱮᱱ, ᱛᱚᱵᱮ ᱱᱟᱭᱠᱮ ᱴᱷᱮᱡ ᱥᱩᱱᱩᱢ ᱤᱫᱤ ᱦᱩᱭᱩᱜ ᱠᱟᱱᱟ᱾ ᱟᱫᱚ ᱮᱱ ᱦᱤᱞᱳᱜ ᱠᱷᱚᱡ ᱜᱮ ᱚᱱᱟ ᱥᱩᱱᱩᱢ ᱫᱚ ᱞᱟᱜᱟᱜ ᱡᱟᱹᱨᱩᱲ ᱮᱦᱚᱵ ᱮᱱᱟ᱾ ᱟᱨ ᱟᱨᱦᱚᱸ ᱱᱟᱜ ᱱᱤᱢ ᱫᱟᱜ ᱢᱟᱹᱰᱤ ᱦᱤᱞᱳᱜ ᱦᱚᱸ, ᱮᱱ ᱦᱤᱞᱳᱜ ᱮᱱᱛᱮ ᱡᱟᱱᱟᱢ ᱦᱤᱞᱳᱜ ᱦᱚᱸ ᱩᱱᱤ ᱜᱤᱫᱽᱨᱟᱹ ᱢᱟ ᱚᱠᱟ ᱫᱚ ᱩᱢ ᱰᱟᱹᱵᱽᱨᱟᱹᱭᱮᱭᱟ, ᱩᱱ ᱠᱷᱚᱡ ᱜᱮ ᱵᱚᱞᱮ ᱥᱩᱱᱩᱢ ᱟᱨ ᱥᱟᱥᱟᱝ ᱚᱡᱚᱜ ᱜᱮᱠᱚ ᱮᱦᱚᱵᱚᱜᱼᱟ᱾ ᱰᱟᱹᱵᱽᱨᱟᱹᱭᱮᱭᱟ ᱠᱚ, ᱩᱱ ᱡᱚᱠᱷᱮᱡ ᱜᱮ ᱥᱩᱱᱩᱢ ᱥᱟᱥᱟᱝ ᱠᱚ ᱚᱡᱚᱜᱮᱭᱟ ᱩᱱᱤ ᱜᱤᱫᱽᱨᱟᱹ᱾ ᱟᱨ ᱤᱱᱟᱹ ᱠᱟᱛᱮ ᱟᱨᱦᱚᱸ ᱚᱠᱟ ᱫᱚ ᱱᱤᱢ ᱫᱟᱜ ᱢᱟᱹᱰᱤᱭᱮᱫ ᱵᱚᱱ, ᱮᱱ ᱦᱤᱞᱳᱜ ᱦᱚᱸ ᱥᱩᱱᱩᱢ ᱥᱟᱥᱟᱝ ᱜᱮ ᱞᱟᱜᱟᱜ ᱠᱟᱱᱟ᱾ ᱟᱨ ᱮᱱ ᱦᱤᱞᱳᱜ ᱰᱚᱨᱟ, ᱮᱱ ᱦᱤᱞᱳᱜ ᱠᱚ ᱛᱚᱞᱟᱭᱟ ᱰᱟᱸᱰᱟ ᱨᱮ, ᱚᱱᱟ ᱦᱚᱸ ᱥᱩᱱᱩᱢ ᱥᱟᱥᱟᱝ ᱥᱟᱞᱟᱜ ᱜᱮ᱾ ᱟᱫᱚ ᱚᱱᱠᱟᱛᱮ ᱟᱵᱚ ᱫᱚ ᱡᱚᱛᱚ ᱚᱱᱟ ᱦᱚᱸ ᱵᱟᱯᱞᱟ ᱦᱚᱸ ᱢᱤᱫᱴᱮᱡ ᱪᱷᱩᱛ ᱠᱟᱱᱟ, ᱚᱱᱟ ᱤᱭᱟᱹᱛᱮ ᱚᱱᱟ ᱪᱷᱩᱛ ᱢᱮᱴᱟᱣ ᱞᱟᱹᱜᱤᱫ ᱚᱱᱟ ᱥᱩᱱᱩᱢ ᱥᱟᱥᱟᱝ ᱫᱚ ᱟᱹᱫ ᱠᱷᱚᱡ ᱠᱚ ᱞᱟᱜᱟᱣ ᱟᱹᱜᱩ ᱟᱠᱟᱫᱟ᱾ ᱛᱚᱵᱮ ᱠᱷᱟᱱ ᱱᱚᱣᱟ ᱨᱮ ᱢᱟᱱᱮ ᱞᱟᱹᱭ ᱜᱟᱱᱚᱜᱼᱟ ᱡᱮ ᱚᱠᱟ ᱥᱩᱱᱩᱢ ᱥᱟᱥᱟᱝ ᱵᱚᱱ ᱚᱡᱚᱜ ᱮᱫ ᱠᱟᱱ, ᱱᱚᱣᱟ ᱥᱩᱱᱩᱢ ᱥᱟᱥᱟᱝ ᱫᱚ ᱢᱤᱫᱴᱟᱝ ᱵᱚᱞᱮ ᱚᱱᱮ ᱚᱠᱟ ᱫᱚᱢ ᱞᱟᱹᱭ ᱠᱮᱫ ᱪᱷᱩᱛ, ᱟᱫᱚ ᱚᱱᱟ ᱪᱷᱩᱛ ᱢᱮᱴᱟᱣ ᱞᱟᱹᱜᱤᱫ ᱜᱮ ᱵᱚᱞᱮ ᱚᱱᱟ ᱥᱩᱱᱩᱢ ᱥᱟᱥᱟᱝ ᱛᱮ ᱚᱱᱟ ᱪᱷᱩᱛ ᱫᱚ ᱢᱮᱴᱟᱜᱼᱟ᱾ ᱢᱮᱴᱟᱜᱼᱟ᱾ ᱚᱱᱟ ᱞᱟᱹᱜᱤᱫ ᱟᱵᱚ ᱵᱚᱱ ᱞᱟᱜᱟᱣ ᱮᱫᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱦᱚᱲ ᱠᱚ, ᱱᱚᱜᱼᱚᱭ ᱵᱟᱵᱟᱭ ᱞᱟᱹᱭ ᱠᱮᱫ, ᱚᱠᱟ ᱫᱚ ᱥᱩᱱᱩᱢ ᱥᱟᱥᱟᱝ ᱪᱮᱫᱟᱜ ᱵᱚᱱ ᱚᱡᱚᱜ ᱮᱫᱟ, ᱚᱱᱟ ᱦᱚᱸ ᱵᱟᱯᱞᱟ ᱦᱚᱸ ᱢᱤᱫᱴᱟᱝ ᱪᱷᱩᱛ ᱠᱟᱱᱟ᱾ ᱟᱫᱚ ᱚᱱᱟ ᱚᱱᱠᱟ ᱜᱮ ᱛᱤᱱᱟᱹᱜ ᱫᱚᱢ ᱵᱚᱱ ᱪᱷᱩᱛᱩᱜ ᱠᱟᱱᱟ, ᱟᱨ ᱤᱱᱟᱹᱜ ᱫᱚᱢ ᱚᱱᱟ ᱪᱷᱩᱛ ᱢᱮᱴᱟᱣ ᱞᱟᱹᱜᱤᱫ ᱛᱮ ᱟᱵᱚ ᱥᱩᱱᱩᱢ ᱥᱟᱥᱟᱝ ᱡᱟᱹᱨᱩᱲ ᱟᱵᱚᱱ ᱠᱟᱱᱟ᱾ ᱢᱮᱛᱟᱜ ᱢᱮ ᱱᱚᱣᱟ ᱫᱚ ᱢᱤᱫᱴᱮᱡ ᱪᱷᱩᱛ ᱵᱚᱱ ᱢᱮᱴᱟᱣ ᱮᱫᱟ᱾ ᱟᱫᱚ ᱚᱱᱟ ᱞᱟᱹᱜᱤᱫ ᱛᱮ ᱱᱚᱣᱟ ᱥᱩᱱᱩᱢ ᱥᱟᱥᱟᱝ ᱫᱚ ᱟᱹᱰᱤ ᱡᱟᱹᱨᱩᱲ ᱜᱮᱛᱟ ᱵᱚᱱᱟ, ᱱᱚᱣᱟ ᱟᱵᱚᱣᱟᱜ ᱪᱷᱩᱛ ᱢᱮᱴᱟᱣ ᱞᱟᱹᱜᱤᱫ ᱛᱮ᱾ ᱛᱚᱵᱮ ᱠᱷᱟᱱ ᱵᱟ ᱟᱨᱦᱚᱸ ᱞᱟᱦᱟ ᱥᱮᱫ ᱠᱟᱛᱷᱟ, ᱟᱨᱦᱚᱸ ᱧᱮᱞᱚᱜᱚᱜ ᱠᱟᱱᱟ, ᱡᱮᱭᱥᱮ ᱚᱱᱮ ᱚᱠᱟ ᱠᱚ ᱢᱟᱸᱰᱣᱟᱭᱟ, ᱟᱫᱚ ᱢᱟᱸᱰᱣᱟ ᱨᱮ ᱚᱠᱟ ᱢᱟᱛᱠᱚᱢ ᱰᱟᱹᱨ ᱠᱚ ᱵᱤᱫᱟ, ᱟᱫᱚ ᱢᱟᱛᱠᱚᱢ ᱰᱟᱹᱨ ᱞᱟᱛᱟᱨ ᱨᱮ ᱚᱱᱟ ᱚᱠᱟ ᱠᱚ ᱞᱟᱭᱟ, ᱚᱸᱰᱮ ᱦᱚᱸ ᱧᱮᱞ ᱟᱠᱟᱫ ᱠᱚᱣᱟ, ᱚᱠᱟ ᱫᱚ ᱥᱟᱥᱟᱝ ᱠᱩᱴᱨᱟᱹ ᱛᱟᱦᱮᱱᱟ, ᱟᱨᱦᱚᱸ ᱟᱫᱽᱣᱟ ᱪᱟᱣᱞᱮ, ᱟᱨᱦᱚᱸ ᱫᱷᱩᱵᱤ ᱜᱷᱟᱥ, ᱱᱚᱣᱟ ᱚᱱᱟ ᱵᱷᱤᱛᱨᱤ ᱨᱮᱠᱚ ᱫᱚᱦᱚᱭᱟ᱾ ᱟᱨᱦᱚᱸ ᱱᱚᱣᱟ ᱫᱚ ᱪᱮᱫ ᱠᱟᱱᱟ? ᱟᱨ ᱱᱤᱭᱟᱹ ᱡᱤᱱᱤᱥ ᱜᱮ, ᱱᱚᱣᱟ ᱠᱚ ᱯᱮᱭᱟ ᱡᱤᱱᱤᱥ ᱜᱮ, ᱥᱟᱥᱟᱝ ᱦᱩᱭᱱᱟ, ᱟᱫᱽᱣᱟ ᱪᱟᱣᱞᱮ, ᱟᱨᱦᱚᱸ ᱫᱷᱩᱵᱤ ᱜᱷᱟᱥ, ᱱᱤᱭᱟᱹ ᱡᱤᱱᱤᱥ ᱜᱮ ᱚᱠᱟ ᱫᱚ ᱚᱱᱮ ᱤᱭᱟᱹ ᱵᱟᱹᱦᱩ ᱠᱩᱲᱤ ᱥᱮ ᱡᱟᱶᱟᱭ ᱠᱚᱲᱟ ᱡᱟᱦᱟᱸᱭ ᱠᱚ ᱵᱟᱯᱞᱟ ᱤᱫᱤᱭᱟ, ᱩᱱᱤ ᱚᱱᱮ ᱛᱤ ᱨᱮ ᱩᱞ ᱥᱟᱠᱟᱢ ᱨᱮ ᱨᱮᱫ ᱠᱟᱛᱮ ᱚᱱᱟ ᱠᱚ ᱡᱤᱱᱤᱥ ᱜᱮᱠᱚ ᱩᱱᱠᱩ ᱠᱚ ᱛᱚᱞ ᱟᱠᱚ ᱠᱟᱱᱟ᱾ ᱟᱫᱚ ᱱᱚᱣᱟ ᱫᱚ ᱡᱤᱱᱤᱥ ᱫᱚ ᱪᱮᱫ ᱠᱟᱱᱟ? ᱪᱮᱫᱟᱜ ᱱᱚᱣᱟ ᱫᱚᱵᱚᱱ ᱵᱮᱣᱦᱟᱨ ᱮᱫᱟ? ᱟᱫᱚ ᱫᱤᱥᱚᱢ ᱵᱚᱭᱦᱟ ᱠᱚ, ᱟᱫᱚ ᱱᱚᱣᱟ ᱢᱟ ᱥᱚᱢᱟᱡᱽ ᱨᱮ ᱟᱵᱚ ᱟᱹᱨᱤᱪᱟᱹᱞᱤ ᱞᱮᱠᱟᱛᱮ ᱚᱱᱟ ᱵᱚᱱ ᱞᱟᱜᱟᱣᱮᱫ ᱠᱟᱱ ᱜᱮᱭᱟ᱾ ᱟᱫᱚ ᱞᱟᱜᱟᱜ ᱠᱟᱱᱟ ᱪᱮᱫ ᱞᱟᱹᱜᱤᱫ? ᱟᱨ ᱡᱮᱞᱮᱠᱟ ᱚᱸᱰᱮ ᱢᱟᱰᱣᱟᱭ ᱫᱟᱵᱚᱱ ᱛᱮᱦᱮᱧ, ᱟᱫᱚ ᱡᱚᱜᱽ ᱢᱟᱺᱡᱷᱤ ᱚᱱᱟ ᱠᱚ, ᱡᱟᱭᱜᱟ ᱡᱟᱭᱜᱟ ᱛᱚ ᱢᱟᱛᱠᱚᱢ ᱰᱟᱹᱨ ᱟᱨ ᱥᱟᱨᱡᱚᱢ ᱰᱟᱹᱨ ᱠᱚ ᱵᱤᱫᱟ᱾ ᱟᱨ ᱟᱞᱮ ᱫᱚ ᱱᱚᱣᱟ ᱠᱚᱨᱮ ᱫᱚ ᱥᱟᱨᱡᱚᱢ ᱫᱚ ᱵᱟᱞᱮ ᱵᱤᱫ ᱫᱟ, ᱢᱮᱱᱠᱷᱟᱱ ᱢᱟᱛᱠᱚᱢ ᱠᱷᱩᱱᱴᱤ ᱵᱤᱫ ᱫᱟ᱾ ᱟᱫᱚ ᱚᱱᱟ ᱦᱚᱸ ᱟᱫᱚ ᱪᱮᱫ ᱞᱮᱠᱟ, ᱞᱟᱦᱟ ᱨᱮᱫᱚ ᱠᱚ ᱪᱷᱟᱢᱰᱟᱭᱟ᱾ ᱪᱷᱟᱢᱰᱟ ᱫᱚ ᱚᱱᱮ, ᱛᱤᱱᱟᱹᱜ ᱠᱚ ᱢᱮᱱᱟ, ᱱᱚᱴᱤ ᱢᱟᱫ ᱠᱚ ᱵᱤᱫᱟ᱾ ᱟᱫᱚ ᱛᱟᱞᱟ ᱨᱮᱭᱟᱜ ᱢᱤᱫᱴᱮᱡ ᱫᱚ ᱛᱟᱦᱮᱱᱟ᱾ ᱟᱫᱚ ᱚᱱᱟ ᱫᱚᱠᱚ ᱢᱮᱛᱟᱜᱼᱟ ᱪᱷᱟᱢᱰᱟ᱾ ᱟᱫᱚ ᱛᱤᱱ ᱦᱟᱹᱵᱤᱡ ᱚᱱᱟ ᱢᱟᱛᱠᱚᱢ ᱠᱷᱩᱱᱴᱤ ᱵᱟᱝ ᱵᱤᱫᱚᱜ, ᱩᱱ ᱦᱟᱹᱵᱤᱡ ᱫᱚ ᱢᱟᱰᱣᱟ ᱫᱚ ᱵᱟᱠᱚ ᱞᱮᱠᱷᱟᱭᱟ ᱠᱟᱛᱷᱟᱭ᱾ ᱟᱫᱚ ᱚᱱᱟ ᱫᱚᱠᱚ ᱢᱚᱛᱞᱚᱵ ᱢᱮᱛᱟᱜᱼᱟ ᱚᱱᱟ ᱚᱠᱟ ᱚᱱᱟ ᱢᱟᱛᱠᱚᱢ ᱰᱟᱹᱨ ᱵᱤᱫ ᱟᱱᱮᱡ ᱜᱮ ᱢᱟᱰᱣᱟ ᱫᱚ ᱦᱩᱭᱩᱜᱼᱟ᱾ ᱢᱟᱰᱣᱟ ᱫᱚ ᱦᱩᱭᱩᱜᱼᱟ᱾ ᱟᱨ ᱚᱱᱟ ᱟᱹᱣᱨᱤ ᱵᱤᱫ ᱦᱟᱹᱵᱤᱡ ᱫᱚ ᱪᱷᱟᱢᱰᱟ ᱠᱚ ᱪᱷᱟᱢᱰᱟ ᱠᱚ ᱢᱮᱛᱟᱜᱼᱟ᱾ ᱟᱪᱪᱷᱟ᱾ ᱟᱫᱚ ᱚᱱᱠᱟᱛᱮ ᱟᱫᱚ ᱚᱸᱰᱮ ᱫᱚ, ᱚᱸᱰᱮ ᱡᱚᱜᱽ ᱢᱟᱺᱡᱷᱤ ᱠᱚ ᱠᱟᱹᱢᱤᱭᱟ, ᱥᱮ ᱞᱮᱠᱷᱟ ᱦᱚᱲ ᱠᱚ᱾ ᱟᱫᱚ ᱚᱸᱰᱮ ᱞᱟ ᱠᱷᱟᱹᱭᱩᱜ ᱠᱟᱛᱮ, ᱢᱤᱫ ᱵᱤᱛᱟᱹ ᱜᱟᱱ ᱥᱮ ᱛᱷᱚᱲᱟ ᱵᱟᱹᱲᱛᱤ ᱧᱚᱜ ᱠᱚ ᱞᱟᱭᱟ, ᱟᱨ ᱚᱸᱰᱮ ᱛᱷᱚᱲᱟ ᱠᱚ ᱠᱚᱸᱰᱷᱟᱭᱟ ᱢᱤᱫ ᱱᱟᱠᱷᱟ, ᱞᱟᱦᱟ ᱥᱮᱫ, ᱯᱩᱨᱩᱵ ᱱᱟᱠᱷᱟ᱾ ᱟᱫᱚ ᱠᱚᱸᱰᱷᱟ ᱠᱟᱛᱮ ᱚᱱᱟᱨᱮ ᱪᱮᱫ ᱠᱚ ᱚᱱᱮ ᱞᱟᱹᱭ ᱠᱮᱫ, ᱢᱤᱫ ᱟᱫᱣᱟ ᱪᱟᱣᱞᱮ, ᱟᱫᱣᱟ ᱪᱟᱣᱞᱮ ᱟᱨ ᱥᱟᱥᱟᱝ ᱠᱩᱴᱨᱟᱹ ᱟᱨ ᱫᱷᱩᱵᱤ ᱜᱷᱟᱥ᱾ ᱛᱚᱵᱮ ᱚᱱᱟ ᱠᱚ ᱨᱮᱫ ᱠᱟᱛᱮ ᱚᱸᱰᱮ ᱠᱚ ᱛᱚᱯᱟᱭᱟ᱾ ᱟᱫᱚ ᱟᱨ ᱚᱱᱮ ᱟᱨᱦᱚᱸ ᱚᱱᱟ ᱢᱟ ᱦᱟᱱᱛᱮᱱᱟᱜ ᱫᱚ ᱵᱟᱝ ᱞᱟᱹᱭᱟ ᱱᱤᱛ ᱫᱚ, ᱛᱟᱭᱱᱚᱢ ᱛᱮ ᱚᱱᱟ ᱫᱚ᱾ ᱡᱮᱞᱮᱠᱟ ᱚᱱᱟ ᱠᱚ ᱚᱸᱰᱮ ᱠᱚ ᱤᱭᱟᱹ, ᱚᱱᱟ ᱠᱚ ᱠᱚᱸᱰᱷᱟ ᱠᱟᱛᱮ ᱠᱚ, ᱚᱱᱟ ᱠᱚ ᱞᱟᱜᱟᱣ ᱠᱟᱛᱮ ᱠᱚ, ᱚᱱᱟ ᱠᱚ ᱟᱨ 1 ᱯᱚᱭᱥᱟ ᱜᱟᱱ, ᱱᱮᱛᱟᱨ ᱢᱟ, ᱯᱟᱹᱦᱤᱞ ᱫᱚ ᱛᱟᱸᱵᱟ ᱯᱚᱭᱥᱟ ᱢᱤᱫᱴᱮᱡ ᱚᱸᱰᱮ ᱠᱚ ᱞᱟᱜᱟᱣᱮᱫ ᱛᱟᱦᱮᱸᱱᱟ᱾ ᱟᱫᱚ ᱚᱱᱟ ᱥᱚᱸᱜᱮ ᱛᱮ ᱛᱟᱸᱵᱟ ᱯᱚᱭᱥᱟ ᱦᱚᱸᱠᱚ ᱞᱟᱜᱟᱣ ᱮᱫᱟ ᱵᱟᱝ? ᱦᱮᱸ, ᱞᱟᱜᱟᱣ᱾ ᱯᱟᱹᱦᱤᱞ ᱫᱚ ᱛᱟᱸᱵᱟ ᱯᱚᱭᱥᱟ ᱠᱚ ᱞᱟᱜᱟᱣ ᱛᱟᱦᱮᱸ, ᱟᱫᱚ ᱱᱮᱛᱟᱨ ᱛᱟᱸᱵᱟ ᱯᱚᱭᱥᱟ ᱵᱟᱝ ᱧᱟᱢᱚᱜ ᱠᱟᱱᱟ, ᱛᱟᱸᱵᱟ ᱯᱚᱭᱥᱟ ᱵᱟᱠᱚ ᱞᱟᱜᱟᱣ ᱮᱫᱟ, ᱮᱱᱦᱚᱸ 1 ᱴᱟᱠᱟ ᱜᱟᱱ ᱠᱚ ᱯᱚᱭᱥᱟ ᱠᱚᱦᱚᱸ ᱠᱚ ᱫᱚᱦᱚᱣᱟᱜᱼᱟ᱾ ᱚᱱᱟ ᱨᱮᱠᱚ ᱢᱮᱥᱟᱞᱟ᱾ ᱢᱮᱥᱟᱞᱟᱜᱼᱟ ᱠᱚ᱾ ᱟᱫᱚ ᱚᱱᱟ ᱠᱚᱸᱰᱷᱟ ᱨᱮ᱾ ᱟᱫᱚ ᱚᱱᱟ ᱵᱚ ᱢᱮᱱ ᱠᱮᱭᱟ, ᱡᱮᱞᱮᱠᱟ, ᱟᱫᱚ ᱪᱮᱫ ᱞᱟᱹᱜᱤᱫ ᱠᱚ ᱚᱱᱠᱟᱭᱟ? ᱟᱫᱚ ᱠᱩᱞᱤ ᱵᱟᱲᱟ ᱠᱚᱣᱟ, ᱚᱱᱠᱟ ᱜᱮᱞᱮ ᱧᱮᱞ ᱟᱹᱜᱩ ᱟᱠᱟᱫᱟ, ᱚᱱᱟᱛᱮ ᱚᱱᱠᱟᱭᱮᱫᱟ, ᱚᱱᱟ ᱫᱚ ᱞᱟᱜᱟᱜ ᱜᱮᱭᱟ᱾ ᱟᱫᱚ ᱤᱧᱟᱹᱜ ᱵᱩᱡᱷᱟᱹᱣ ᱫᱚ ᱱᱚᱣᱟ ᱜᱮ, ᱡᱮᱞᱮᱠᱟ ᱵᱚᱱ ᱢᱮᱱ ᱠᱮᱭᱟ, ᱜᱚᱴᱟ ᱫᱤᱥᱚᱢ ᱨᱮᱱ ᱦᱚᱲ ᱦᱩᱲᱩ ᱫᱟᱱᱟ ᱫᱚ ᱞᱩᱠᱷᱤ ᱫᱟᱱᱟ ᱵᱚᱱ ᱢᱮᱛᱟᱜ ᱠᱟᱱᱟ᱾ ᱟᱫᱚ ᱚᱱᱟ ᱤᱭᱟᱹᱛᱮ ᱚᱱᱮ ᱪᱟᱣᱞᱮ ᱨᱮ ᱞᱟᱜᱟᱜ ᱠᱟᱱ, ᱛᱚ ᱚᱱᱟ ᱨᱮᱭᱟᱜ ᱢᱚᱛᱞᱚᱵ ᱫᱚ ᱠᱟᱱᱟ ᱞᱩᱠᱷᱤ ᱠᱟᱱᱟᱭ ᱩᱱᱤ ᱫᱚ᱾ ᱤᱧ ᱧᱮᱞ ᱨᱮᱫᱚ ᱩᱱᱤ ᱫᱚᱧ ᱧᱮᱞ ᱴᱷᱤᱠᱮ ᱠᱟᱱᱟ ᱵᱚᱞᱮ ᱞᱩᱠᱷᱤ ᱠᱟᱱᱟᱭ᱾ ᱟᱨ ᱢᱤᱫᱴᱮᱱ ᱪᱮᱫ ᱞᱟᱜᱟᱜ ᱠᱟᱱᱟ, ᱥᱟᱥᱟᱝ ᱠᱩᱴᱨᱟᱹ᱾ ᱛᱚ ᱥᱟᱥᱟᱝ ᱠᱩᱴᱨᱟᱹ ᱫᱚᱧ ᱧᱮᱞ ᱴᱷᱤᱠ ᱮᱫᱟ, ᱤᱧᱟᱹᱜ ᱤᱭᱟᱹ ᱨᱮᱫᱚ, ᱵᱟᱲᱟᱭ ᱨᱮᱫᱚ ᱥᱚᱨᱚᱥᱚᱛᱤ ᱠᱟᱱᱟᱭ᱾ ᱟᱨ ᱫᱷᱩᱵᱤ ᱜᱷᱟᱥ ᱫᱚ ᱯᱟᱨᱵᱚᱛᱤ ᱠᱟᱱᱟᱭ᱾ ᱡᱟᱦᱟᱸ ᱞᱮᱠᱟ ᱛᱮᱜᱮ ᱢᱮᱱ, ᱵᱚᱞᱮ ᱵᱟᱵᱟ ᱦᱚᱲ ᱛᱮᱢ ᱜᱤᱱᱛᱤ ᱠᱷᱟᱡ ᱫᱚ ᱵᱤᱥᱱᱩ, ᱞᱩᱠᱷᱤ, ᱵᱨᱚᱦᱢᱟ, ᱥᱚᱨᱚᱥᱚᱛᱤ᱾ ᱦᱮᱸ᱾ ᱟᱨ ᱥᱤᱵ, ᱯᱟᱨᱵᱚᱛᱤ᱾ ᱤᱱᱟᱹᱜ ᱜᱮ ᱤᱧ ᱫᱚᱧ ᱵᱩᱡᱷᱟᱹᱣ ᱧᱟᱢ ᱠᱟᱫᱟ᱾ ᱟᱫᱚ ᱩᱱᱠᱩ ᱚᱱᱟ ᱨᱮ ᱫᱚ ᱪᱤᱠᱟᱹᱭ ᱞᱟᱹᱜᱤᱫ ᱠᱚ ᱚᱱᱠᱟᱭᱮᱫᱟ? ᱪᱮᱫᱟᱜ ᱠᱚ ᱚᱱᱟ ᱠᱚ ᱫᱚᱦᱚ ᱠᱟᱜᱼᱟ? ᱟᱨ ᱚᱱᱟ ᱛᱤᱱ ᱦᱟᱹᱵᱤᱡ ᱢᱟᱰᱣᱟ ᱛᱟᱦᱮᱱᱟ, ᱩᱱᱟᱹᱜ ᱫᱤᱱ ᱚᱱᱟ ᱫᱚ ᱛᱚᱯᱟ ᱨᱮᱜᱮ ᱛᱟᱦᱮᱱᱟ᱾ ᱛᱤᱥ ᱦᱟᱸᱜ ᱢᱟᱰᱣᱟ ᱠᱚ ᱚᱛᱳᱲᱟ, ᱟᱨ ᱚᱱᱟ ᱢᱟᱰᱣᱟ ᱫᱚ ᱩᱱ ᱨᱮᱜᱮ ᱚᱛᱳᱲᱚᱜᱼᱟ, ᱛᱤᱱ ᱦᱟᱹᱵᱤᱡ ᱚᱱᱟ ᱚᱠᱟ ᱠᱚ ᱵᱤᱫ ᱮᱫ ᱠᱟᱱ, ᱚᱱᱟ ᱠᱷᱩᱱᱴᱤ ᱠᱚ ᱛᱩᱫ ᱞᱮᱠᱷᱟᱡ ᱜᱮ ᱢᱟᱰᱣᱟ ᱚᱛᱳᱲ ᱫᱚ ᱦᱩᱭᱱᱟ᱾ ᱢᱮᱱᱠᱷᱟᱱ ᱪᱷᱟᱢᱰᱟ ᱫᱚ ᱚᱠᱟ ᱫᱚ ᱛᱟᱭᱱᱚᱢ ᱛᱮᱦᱚᱸ ᱛᱟᱦᱮᱱ ᱠᱟᱱᱟ ᱠᱚ, ᱟᱫᱚ ᱢᱟᱰᱣᱟ ᱚᱛᱳᱲ ᱦᱚᱪᱚᱭᱮᱫ ᱠᱚᱣᱟ ᱠᱚ, ᱟᱨ ᱵᱟᱝᱠᱷᱟᱱ ᱚᱱᱟ ᱨᱮᱜᱮ ᱚᱱᱟ ᱛᱩᱫ ᱞᱮᱱᱠᱷᱟᱡ ᱜᱮ ᱢᱟᱰᱣᱟ ᱚᱛᱳᱲ ᱫᱚ ᱦᱩᱭᱱᱟ᱾ ᱟᱫᱚ ᱤᱱᱟᱹ ᱠᱟᱛᱮ ᱫᱚ ᱪᱮᱫ ᱠᱚ ᱪᱤᱠᱟᱹᱭᱟ ᱩᱱᱠᱩ ᱞᱮᱠᱷᱟ ᱦᱚᱲ, ᱢᱟᱹᱡᱷᱤ ᱯᱟᱨᱟᱱᱤᱠ ᱥᱮ ᱡᱚᱜᱽ ᱢᱟᱹᱡᱷᱤ ᱠᱚ, ᱟᱨ ᱚᱱᱟ ᱫᱚ ᱚᱠᱟ ᱠᱚ ᱨᱮᱫ ᱠᱟᱛᱮ ᱠᱚ ᱫᱚᱦᱚ ᱟᱠᱟᱫ, ᱚᱱᱟ ᱫᱚᱠᱚ ᱧᱮᱞᱟ᱾ ᱟᱫᱚ ᱧᱮᱞᱟᱵᱚᱱ ᱪᱮᱫ, ᱟᱫᱚ ᱚᱱᱟ ᱫᱚ ᱧᱮᱞ ᱫᱚ ᱪᱮᱫ ᱦᱩᱭᱩᱜᱼᱟ? ᱛᱚᱵᱮ ᱩᱱᱠᱤᱱ ᱵᱟᱯᱞᱟᱭᱮᱫ ᱠᱤᱱ ᱠᱩᱲᱤ ᱠᱚᱲᱟ, ᱩᱱᱠᱤᱱ ᱠᱤᱱ ᱚᱱᱟ ᱩᱱᱠᱩ ᱯᱮ ᱦᱚᱲ ᱠᱚ ᱞᱟᱹᱭᱟ᱾ ᱯᱮ ᱦᱚᱲ ᱫᱚ ᱚᱠᱚᱭ? ᱚᱱᱮ ᱟᱫᱣᱟ ᱪᱟᱣᱞᱮ, ᱥᱟᱥᱟᱝ ᱠᱩᱴᱟᱹ ᱟᱨ ᱫᱷᱩᱵᱤ ᱜᱷᱟᱥ᱾ ᱩᱱᱠᱩ ᱠᱚ ᱱᱚᱣᱟ ᱠᱚ ᱞᱟᱹᱭᱟ, ᱵᱚᱞᱮ ᱱᱩᱠᱤᱱ ᱠᱤᱱ ᱜᱤᱫᱽᱨᱟᱹ ᱯᱤᱫᱽᱨᱟᱹ ᱡᱚᱝᱟ ᱥᱮ ᱵᱟᱝ, ᱛᱟᱦᱮᱱᱟ ᱥᱮ ᱵᱟᱹᱦᱩ ᱵᱟᱭ ᱛᱟᱦᱮᱱᱟ, ᱚᱱᱟ ᱠᱚᱜᱮ ᱠᱚ ᱧᱮᱞᱟ᱾ ᱟᱨ ᱚᱱᱟ ᱞᱮᱠᱟᱛᱮ ᱵᱚᱞᱮ ᱱᱚᱣᱟ ᱫᱚ ᱢᱤᱫᱴᱮᱱ ᱢᱮᱛᱟᱜ ᱟᱢ ᱵᱚᱞᱮ ᱥᱟᱨ ᱥᱟᱹᱜᱩᱱ ᱠᱚ ᱧᱮᱞᱟ᱾ ᱥᱟᱨ ᱥᱟᱹᱜᱩᱱ ᱠᱚ ᱧᱮᱞᱟ᱾ ᱟᱫᱚ ᱩᱱᱠᱤᱱᱟᱜ ᱡᱤᱱᱫᱜᱤ ᱨᱮᱭᱟᱜ ᱠᱟᱛᱷᱟ ᱠᱚ ᱞᱟᱹᱭᱫᱟ ᱚᱱᱟ ᱩᱱᱠᱩ ᱯᱮ ᱦᱚᱲ᱾ ᱟᱨ ᱚᱱᱟ ᱛᱮᱜᱮ ᱵᱚᱱ ᱵᱟᱲᱟᱭᱫᱟ ᱱᱩᱠᱤᱱ ᱵᱟᱹᱦᱩᱭ ᱛᱟᱦᱮᱱᱟ ᱥᱮ ᱵᱟᱭ ᱛᱟᱦᱮᱱᱟ, ᱥᱮ ᱜᱤᱫᱽᱨᱟᱹ ᱯᱤᱫᱽᱨᱟᱹ ᱠᱚ ᱦᱩᱭᱩᱜ ᱛᱟᱭᱟ ᱥᱮ ᱵᱟᱝ᱾ ᱡᱩᱫᱤ ᱚᱱᱟ ᱥᱟᱥᱟᱝ ᱠᱩᱴᱨᱟᱹ ᱦᱚᱸ ᱛᱷᱚᱲᱟ ᱜᱟᱱ ᱢᱮᱥᱠᱚᱡ ᱟᱠᱟᱱᱟ, ᱟᱝᱠᱩᱨ ᱟᱠᱟᱱᱟ, ᱪᱟᱣᱞᱮ ᱦᱚᱸ ᱟᱝᱠᱩᱨ ᱟᱠᱟᱱᱟ, ᱟᱨ ᱫᱷᱩᱵᱤ ᱜᱷᱟᱥ ᱦᱚᱸ ᱥᱟᱜᱮᱱ ᱧᱚᱜ ᱠᱟᱱᱟ, ᱦᱟᱹᱨᱭᱟᱹᱲ ᱜᱮ ᱢᱮᱱᱟᱜᱼᱟ, ᱛᱚᱵᱮ ᱫᱚᱵᱚᱱ ᱢᱮᱱᱫᱟ ᱱᱩᱠᱤᱱ ᱫᱚᱠᱤᱱ ᱜᱤᱫᱽᱨᱟᱹ ᱡᱚᱝ ᱜᱮᱭᱟ ᱟᱨ ᱜᱮ ᱵᱟᱹᱦᱩ ᱦᱚᱸᱭ ᱛᱟᱦᱮᱱᱟ᱾ ᱡᱩᱫᱤ ᱚᱱᱟ ᱟᱫᱣᱟ ᱪᱟᱣᱞᱮ ᱢᱩᱸᱰᱤᱭᱮᱱᱟ, ᱥᱟᱥᱟᱝ ᱠᱩᱴᱨᱟᱹ ᱦᱚᱸ ᱢᱩᱸᱰᱤ ᱢᱩᱸᱰᱤ ᱵᱟᱝ ᱟᱝᱠᱩᱨ ᱞᱮᱱᱟ, ᱟᱨ ᱫᱷᱩᱵᱤ ᱜᱷᱟᱥ ᱦᱚᱸ ᱛᱚᱞᱢᱚᱡ ᱮᱱᱟ, ᱛᱚᱵᱮ ᱫᱚ ᱚᱸᱰᱮ ᱫᱚ ᱵᱟᱲᱟᱭᱚᱜ ᱠᱟᱱᱟ ᱩᱱᱠᱤᱱ ᱫᱚ ᱵᱟᱠᱤᱱ ᱵᱷᱩᱸᱡᱟᱹᱣᱟ᱾ ᱚᱱᱟ ᱠᱟᱛᱷᱟ ᱫᱚ ᱩᱱᱠᱤᱱᱟᱜ ᱡᱤᱱᱫᱜᱤ ᱨᱮᱭᱟᱜ ᱠᱟᱛᱷᱟ ᱩᱱᱠᱩ ᱵᱚᱱ ᱵᱟᱲᱟᱭᱮᱫᱟ᱾ ᱚᱱᱟ ᱤᱭᱟᱹᱛᱮ ᱩᱱᱠᱩ ᱫᱚᱠᱚ, ᱤᱧ ᱫᱚᱧ ᱢᱮᱛᱟ ᱠᱚ ᱠᱟᱱᱟ, ᱩᱱᱠᱩ ᱠᱚ ᱫᱮᱣᱛᱟ ᱠᱟᱱᱟ ᱠᱚ᱾ ᱩᱱᱠᱩ ᱜᱮ ᱢᱮᱱ ᱠᱮᱭᱟ ᱵᱨᱚᱦᱢᱟ, ᱵᱤᱥᱱᱩ, ᱢᱚᱦᱮᱥ ᱥᱮ ᱞᱚᱠᱠᱷᱤ, ᱥᱚᱨᱚᱥᱚᱛᱤ, ᱯᱟᱨᱵᱚᱛᱤ ᱠᱟᱱᱟ ᱠᱚ᱾ ᱟᱨ ᱩᱱᱠᱩᱣᱟᱜ ᱵᱚᱞᱮ ᱩᱱᱠᱤᱱ ᱚᱠᱟ ᱫᱚ ᱩᱱᱠᱤᱱᱟᱜ ᱡᱤᱱᱫᱜᱤ ᱨᱮᱭᱟᱜ ᱠᱟᱛᱷᱟ ᱠᱚ ᱞᱟᱹᱭᱫᱟ ᱩᱱᱠᱩ᱾ ᱩᱱᱠᱤᱱᱟᱜ ᱥᱟᱨ ᱥᱟᱹᱜᱩᱱ ᱥᱮ ᱩᱱᱠᱤᱱ ᱚᱠᱟ ᱞᱮᱠᱟ ᱠᱤᱱ, ᱩᱱᱠᱤᱱᱟᱜ ᱡᱤᱱᱫᱜᱤ ᱨᱮ ᱪᱮᱫ ᱞᱮᱠᱟ ᱢᱮᱱᱟᱜᱼᱟ, ᱚᱱᱟ ᱠᱟᱛᱷᱟ ᱚᱸᱰᱮ ᱞᱟᱹᱭᱚᱜᱚᱜᱼᱟ ᱥᱮ ᱵᱟᱰᱟᱭᱚᱜᱼᱟ᱾ ᱵᱟᱰᱟᱭᱚᱜ ᱠᱟᱱᱟ ᱮᱱᱦᱤᱞᱳᱜ᱾ ᱦᱮᱸ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱦᱚᱲ ᱠᱚᱜᱮ ᱱᱚᱜᱼᱚᱭ ᱯᱮ ᱟᱸᱡᱚᱢᱮᱫ ᱠᱟᱱ ᱜᱮᱭᱟ ᱟᱨ ᱱᱚᱜᱼᱚᱭ ᱯᱮ ᱧᱮᱧᱮᱞ ᱠᱟᱱ ᱜᱮᱭᱟ᱾ ᱟᱨ ᱱᱚᱣᱟ ᱱᱚᱜᱼᱚᱭ ᱵᱟᱵᱟᱭ ᱞᱟᱹᱭᱮᱫ ᱠᱟᱱ, ᱚᱠᱟ ᱫᱚ ᱱᱚᱜᱼᱚᱭ ᱥᱟᱨ ᱥᱟᱹᱜᱩᱱ ᱨᱮᱭᱟᱜ ᱠᱟᱛᱷᱟ, ᱚᱠᱟ ᱫᱚ ᱩᱱᱠᱤᱱ ᱚᱠᱚᱭ ᱠᱚ ᱠᱤᱱ ᱡᱩᱨᱤ ᱯᱟᱹᱨᱤᱜ ᱠᱟᱱ ᱥᱮ ᱠᱚ ᱵᱟᱯᱞᱟᱭᱮᱫ ᱠᱤᱱ, ᱩᱱᱠᱤᱱᱟᱜ ᱥᱟᱨ ᱥᱟᱹᱜᱩᱱ ᱨᱮᱭᱟᱜ ᱠᱟᱛᱷᱟ ᱚᱸᱰᱮ ᱧᱮᱞᱚᱜᱚᱜ ᱠᱟᱱᱟ᱾ ᱩᱱᱠᱩ ᱚᱠᱚᱭ ᱫᱮᱵ ᱢᱩᱱ ᱚᱱᱟᱨᱮ ᱵᱚᱱ ᱫᱚᱦᱚᱭᱮᱫ ᱠᱚᱣᱟ ᱟᱨ ᱩᱱᱠᱩ ᱠᱚ ᱞᱟᱹᱭᱮᱫ ᱠᱟᱱᱟ᱾ ᱟᱨ ᱱᱤᱭᱟᱹ ᱦᱚᱸᱵᱚᱱ ᱢᱮᱱ ᱠᱮᱭᱟ, ᱚᱱᱟ ᱥᱟᱨ ᱥᱟᱹᱜᱩᱱ ᱧᱮᱞᱚᱜᱚᱜ ᱨᱮᱭᱟᱜ ᱦᱚᱸ, ᱡᱮᱭᱥᱮ ᱠᱤ ᱚᱠᱟ ᱫᱚ ᱢᱟᱛᱠᱚᱢ ᱠᱷᱩᱱᱴᱤ ᱞᱟᱛᱟᱨ ᱨᱮ ᱚᱠᱟ ᱚᱛ ᱨᱮᱵᱚᱱ ᱛᱚᱯᱟᱭᱮᱫ ᱠᱟᱱ, ᱱᱚᱣᱟ ᱫᱚ ᱟᱪᱪᱷᱟ ᱚᱛ ᱨᱮᱵᱚᱱ ᱛᱚᱯᱟᱭᱮᱫᱟ, ᱥᱮᱢ ᱨᱮᱵᱚᱱ ᱫᱚᱦᱚᱭᱮᱫᱟ, ᱚᱱᱟ ᱤᱭᱟᱹᱛᱮ ᱚᱱᱠᱟ ᱟᱝᱠᱩᱨ ᱦᱩᱭ ᱫᱟᱲᱮᱭᱟᱜᱼᱟ, ᱥᱮ ᱮᱱᱛᱮᱫ ᱚᱱᱟ ᱥᱮᱢ ᱚᱛ ᱦᱟᱥᱟ ᱨᱮ ᱯᱟᱲᱟᱣ ᱞᱮᱱᱠᱷᱟᱡ ᱚᱱᱟ ᱫᱚ ᱟᱝᱠᱩᱨᱚᱜᱼᱟ᱾ ᱢᱮᱱᱠᱷᱟᱱ ᱚᱠᱟ ᱛᱤ ᱨᱮᱵᱚᱱ ᱠᱚ ᱛᱚᱞᱮᱫ ᱠᱟᱱ, ᱱᱚᱣᱟ ᱦᱚᱸ ᱚᱱᱠᱟ ᱜᱮ ᱟᱝᱠᱩᱨᱚᱜᱼᱟ ᱵᱟ? ᱚᱱᱟ ᱦᱚᱸ, ᱚᱱᱟ ᱫᱚ ᱚᱠᱟ ᱦᱤᱞᱳᱜ ᱵᱟᱯᱞᱟ ᱥᱟᱹᱛ ᱟᱹᱜᱩ ᱠᱟᱛᱮ, ᱵᱟᱹᱦᱩ ᱟᱹᱜᱩ ᱠᱟᱛᱮ, ᱟᱫᱚ ᱮᱱ ᱦᱤᱞᱳᱜ ᱚᱱᱟ ᱡᱟᱸᱜᱟ ᱠᱚᱠᱚ ᱟᱹᱨᱩᱵᱚᱜᱼᱟ᱾ ᱮᱱ ᱦᱤᱞᱳᱜ ᱠᱚ ᱩᱱᱠᱩ ᱜᱮ ᱟᱨᱦᱚᱸ ᱞᱮᱠᱷᱟ ᱦᱚᱲ ᱠᱚ ᱛᱟᱦᱮᱱᱟ, ᱢᱟᱹᱡᱷᱤ ᱯᱟᱨᱟᱱᱤᱠ ᱟᱨ ᱥᱮ ᱢᱤᱫ ᱵᱟᱨ ᱟᱛᱳ ᱴᱚᱞᱟ ᱨᱮᱱ ᱦᱚᱸ ᱥᱮ ᱫᱩᱠ ᱫᱩᱣᱟᱹᱨ ᱠᱚᱨᱮᱱ ᱦᱚᱸ ᱥᱮ ᱜᱟᱨᱡᱮᱱ ᱠᱚᱦᱚᱸ ᱠᱚ ᱛᱟᱦᱮᱱᱟ᱾ ᱟᱨ ᱚᱱᱟ ᱠᱚ ᱨᱟᱲᱟᱭ ᱛᱟᱹᱠᱤᱱᱟ, ᱚᱱᱟ ᱛᱤ ᱨᱮ ᱛᱚᱞᱟᱜ ᱠᱚ ᱨᱟᱲᱟᱭ ᱛᱟᱹᱠᱤᱱᱟ᱾ ᱟᱨ ᱨᱟᱲᱟ ᱠᱟᱛᱮ ᱚᱱᱟ ᱠᱚ ᱧᱮᱞᱟ᱾ ᱚᱱᱟ ᱨᱮᱦᱚᱸ ᱤᱱᱟᱹᱜ ᱜᱮ ᱥᱟᱹᱜᱩᱱ ᱫᱚ ᱠᱟᱱᱟ, ᱵᱚᱞᱮ ᱱᱩᱠᱤᱱ ᱛᱟᱦᱮᱱᱟᱠᱤᱱ, ᱛᱟᱦᱮᱱᱟᱭ ᱥᱮ ᱵᱟᱝ, ᱵᱩᱡᱷᱟᱹᱣᱟ ᱥᱮ ᱵᱟᱝ, ᱜᱤᱫᱟᱹᱨ ᱯᱤᱫᱟᱹᱨ ᱠᱚ ᱦᱩᱭᱩᱜ ᱛᱟᱹᱠᱤᱱ ᱥᱮ ᱵᱟᱝ, ᱤᱱᱟᱹ ᱠᱟᱛᱷᱟ ᱠᱟᱱ ᱜᱮᱭᱟ᱾ ᱚᱱᱟ ᱦᱚᱸ, ᱚᱱᱟ ᱨᱮᱦᱚᱸ, ᱚᱱᱟ ᱨᱮᱠᱚ ᱧᱮᱞᱟ, ᱵᱟᱨ ᱴᱷᱮᱡ ᱵᱚᱞᱮ ᱵᱟᱨᱭᱟ ᱨᱮ ᱚᱱᱟ ᱧᱮᱞᱚᱜ ᱠᱟᱱᱟ᱾ ᱟᱨ ᱥᱮ ᱚᱱᱟ ᱦᱚᱸ ᱟᱝᱠᱩᱨᱚᱜ ᱜᱮᱭᱟ? ᱚᱱᱟ ᱦᱚᱸ ᱡᱩᱫᱤ, ᱚᱱᱟ ᱨᱮᱦᱚᱸ ᱛᱤ ᱨᱮᱭᱟᱜ ᱦᱚᱸ ᱡᱩᱫᱤ ᱢᱩᱸᱰᱤᱭᱮᱱᱟ ᱢᱮᱱᱠᱷᱟᱡ, ᱥᱮ ᱵᱟᱝ ᱟᱝᱠᱩᱨ ᱞᱮᱱᱟ, ᱪᱟᱣᱞᱮ ᱦᱚᱸ ᱵᱟᱝ ᱟᱝᱠᱩᱨ ᱞᱮᱱᱟ, ᱟᱨ ᱥᱟᱥᱟᱝ ᱦᱚᱸ ᱵᱟᱝ ᱟᱝᱠᱩᱨ ᱞᱮᱱᱟ, ᱟᱨ ᱫᱷᱩᱵᱤ ᱜᱷᱟᱥ ᱦᱚᱸ ᱵᱟᱝ ᱟᱝᱠᱩᱨ ᱞᱮᱱᱟ, ᱛᱚᱞᱢᱚᱡ ᱮᱱᱟ ᱥᱮ ᱢᱩᱸᱰᱤᱭᱮᱱᱟ ᱡᱚᱛᱚ ᱜᱮ, ᱛᱚᱵᱮ ᱫᱚ ᱚᱸᱰᱮ ᱫᱚ ᱜᱤᱫᱽᱨᱟᱹ ᱯᱤᱫᱽᱨᱟᱹ ᱮᱠᱟᱞᱛᱮ ᱵᱟᱠᱚ ᱦᱩᱭᱩᱜ ᱛᱟᱹᱠᱤᱱᱟ ᱩᱱᱠᱤᱱ ᱨᱮᱱ ᱫᱚ, ᱚᱱᱟ ᱥᱟᱹᱵᱩᱫᱚᱜ ᱠᱟᱱᱟ, ᱚᱱᱟ ᱵᱟᱲᱟᱭᱮᱫᱟ ᱡᱚᱛᱚ ᱦᱚᱲ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱛᱚᱵᱮ ᱱᱚᱣᱟ ᱨᱮᱭᱟᱜ ᱠᱟᱛᱷᱟ ᱫᱚ ᱡᱟᱹᱱᱤᱡ ᱚᱠᱟ ᱵᱟᱵᱟᱭ ᱞᱟᱹᱭ ᱠᱮᱫ, ᱱᱚᱣᱟ ᱦᱤᱥᱟᱹᱵ ᱛᱮᱫᱚ ᱟᱯᱮ ᱯᱮ ᱵᱩᱡᱷᱟᱹᱣ ᱛᱤᱭᱳᱜ ᱠᱮᱫ ᱜᱮᱭᱟ᱾ ᱟᱨ ᱱᱚᱣᱟ ᱞᱟᱹᱜᱤᱫ ᱛᱮ ᱟᱯᱮ ᱴᱷᱮᱡ ᱦᱚᱸ ᱟᱨᱚᱡᱽ ᱢᱮᱱᱟᱜᱼᱟ ᱥᱮ ᱱᱮᱦᱚᱨ ᱢᱮᱱᱟᱜᱼᱟ ᱡᱮ ᱟᱯᱮ ᱦᱚᱸ ᱚᱠᱟ ᱞᱮᱠᱟ ᱯᱮ ᱵᱟᱲᱟᱭᱟ ᱱᱚᱣᱟ ᱨᱮᱭᱟᱜ, ᱟᱯᱮ ᱦᱚᱸ ᱱᱚᱣᱟ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱨ ᱥᱮ ᱱᱚᱣᱟ ᱵᱟᱨᱮᱛᱮ ᱚᱠᱟ ᱞᱮᱠᱟ ᱵᱟᱰᱟᱭ ᱟᱯᱮ ᱴᱷᱮᱡ ᱦᱚᱸ ᱢᱮᱱᱟᱜᱼᱟ, ᱥᱮ ᱟᱯᱮ ᱥᱮᱫ ᱚᱠᱟ ᱞᱮᱠᱟ ᱠᱟᱱᱟ, ᱱᱚᱣᱟ ᱦᱚᱸ ᱟᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱫᱚ ᱟᱨᱦᱚᱸ ᱠᱟᱛᱷᱟ ᱫᱚ ᱵᱟ ᱟᱨᱦᱚᱸ ᱞᱟᱦᱟ ᱥᱮᱫ ᱞᱟᱝ ᱤᱫᱤᱭᱟ᱾ ᱱᱚᱣᱟ ᱠᱚ ᱢᱟᱞᱟᱝ ᱞᱟᱹᱭ ᱠᱮᱫᱟ, ᱱᱚᱣᱟ ᱠᱚ ᱢᱟᱞᱟᱝ ᱜᱟᱞᱢᱟᱨᱟᱣ ᱤᱫᱤ ᱠᱮᱫᱟ᱾ ᱤᱥᱠᱮ ᱵᱟᱫ ᱟᱨᱦᱚᱸ ᱠᱟᱛᱷᱟ ᱦᱤᱡᱩᱜ ᱠᱟᱱᱟ, ᱡᱮᱭᱥᱮ ᱟᱵᱚ ᱚᱠᱟ ᱫᱚ ᱵᱟᱯᱞᱟᱜ ᱨᱮ ᱚᱠᱚᱭ ᱫᱚ ᱚᱠᱚᱭᱴᱟᱜ ᱵᱚᱱ ᱵᱟᱯᱞᱟ ᱤᱫᱤᱭᱟ, ᱢᱟᱱ ᱞᱤᱭᱟ ᱡᱟᱭ ᱠᱚᱲᱟ ᱵᱚᱱ ᱵᱟᱯᱞᱟ ᱤᱫᱤᱭᱟ, ᱟᱫᱚ ᱠᱚᱲᱟ ᱵᱚᱱ ᱵᱟᱯᱞᱟ ᱤᱫᱤᱭᱟ, ᱟᱫᱚ ᱚᱱᱟ ᱠᱚᱲᱟ ᱵᱟᱯᱞᱟ ᱨᱮ ᱟᱨᱦᱚᱸ ᱢᱤᱫᱴᱮᱱ ᱵᱚᱱ, ᱩᱱᱤ ᱵᱚᱱ ᱥᱚᱸᱜᱮᱭᱟᱭ ᱠᱟᱱᱟ, ᱚᱠᱟ ᱫᱚ ᱢᱤᱫᱴᱮᱡ ᱞᱚᱝᱛᱟ ᱢᱮᱱᱛᱮ ᱵᱚᱱ ᱢᱮᱛᱟᱭ ᱠᱟᱱᱟ, ᱞᱚᱝᱛᱟ ᱵᱚᱱ ᱥᱚᱸᱜᱮᱭᱟᱭ ᱠᱟᱱᱟ᱾ ᱟᱫᱚ ᱞᱚᱝᱛᱟ ᱫᱚ ᱟᱵᱚ ᱫᱚ ᱪᱮᱫ ᱞᱟᱹᱜᱤᱫ ᱵᱚᱞᱮ ᱩᱱᱤ, ᱟᱹᱠᱷᱤᱨ ᱢᱟ ᱵᱟᱯᱞᱟ ᱢᱟ ᱩᱱᱤ ᱢᱤᱫᱴᱮᱡ ᱵᱚᱱ ᱵᱟᱯᱞᱟ ᱤᱫᱤᱭᱟ, ᱟᱫᱚ ᱞᱚᱝᱛᱟ ᱫᱚ ᱚᱸᱰᱮ ᱫᱚ ᱟᱨᱦᱚᱸ ᱪᱮᱫ ᱞᱟᱹᱜᱤᱫ? ᱟᱫᱚ ᱵᱟᱯᱞᱟ ᱤᱫᱤ ᱠᱟᱱ ᱠᱚᱲᱟ ᱚᱠᱟ ᱦᱤᱞᱳᱜ ᱠᱷᱚᱱ ᱥᱩᱱᱩᱢ ᱥᱟᱥᱟᱝ ᱚᱡᱚᱜ ᱠᱮᱫᱟ, ᱤᱱ ᱦᱤᱞᱳᱜ ᱠᱷᱚᱱ ᱩᱱᱤ ᱥᱚᱸᱜᱮ ᱨᱮ ᱢᱤᱫᱴᱮᱱ ᱩᱱᱤ ᱨᱟᱠᱪᱷᱟᱭ ᱞᱟᱹᱜᱤᱫ ᱢᱤᱫᱴᱮᱱ ᱥᱚᱸᱜᱮ ᱛᱟᱦᱮᱱ ᱡᱟᱹᱨᱩᱲ ᱠᱟᱱᱟ, ᱚᱱᱠᱟ ᱠᱚ ᱢᱮᱱ ᱠᱟᱣᱫᱟ᱾ ᱟᱫᱚ ᱚᱱᱠᱟ ᱜᱮ ᱟᱫᱚ ᱥᱮᱫᱟᱭ ᱡᱩᱜᱽ ᱨᱮ ᱥᱮ ᱢᱮᱱ ᱠᱮᱭᱟ ᱛᱨᱮᱛᱟ ᱡᱩᱜᱽ ᱨᱮ ᱨᱟᱢ ᱢᱟᱜ ᱵᱟᱯᱞᱟ ᱨᱮ ᱛᱚᱵᱮ ᱞᱚᱠᱠᱷᱚᱱ ᱦᱚᱸᱭ ᱛᱟᱦᱮᱸ ᱠᱟᱱᱟ᱾ ᱩᱱᱤ ᱦᱚᱸ ᱥᱚᱸᱜᱮ ᱨᱮ, ᱥᱚᱸᱜᱮ ᱟᱨ ᱥᱚᱸᱜᱮ ᱠᱤᱱ ᱛᱟᱦᱮᱱ ᱠᱟᱱ ᱛᱟᱦᱮᱱᱟ᱾ ᱟᱫᱚ ᱱᱤᱛ ᱦᱚᱸ ᱚᱱᱟ ᱛᱮᱠᱚ ᱢᱮᱱᱟ, ᱡᱩᱫᱤ ᱥᱩᱱᱩᱢ ᱥᱟᱥᱟᱝ ᱚᱡᱚᱜ ᱠᱮᱫᱮᱭᱟ ᱟᱨ ᱩᱱᱤ ᱟᱡ ᱢᱚᱛᱚ ᱫᱟᱬᱟᱱ, ᱩᱱᱤ ᱠᱚᱲᱟ ᱦᱚᱸ ᱵᱟᱝ ᱜᱟᱱᱚᱜᱼᱟ᱾ ᱟᱫᱚ ᱚᱱᱟᱨᱮ ᱠᱟᱞ ᱵᱤᱫᱷᱤ ᱠᱚ ᱪᱮᱫ ᱠᱚᱪᱚ ᱞᱟᱜᱟᱜᱼᱟ᱾ ᱟᱫᱚ ᱚᱱᱟ ᱠᱷᱚᱡ ᱵᱟᱧᱪᱟᱜ ᱞᱟᱹᱜᱤᱫ ᱩᱱᱤ ᱛᱟᱦᱮᱱ ᱠᱷᱟᱡ ᱫᱚ ᱵᱚᱞᱮ ᱚᱱᱟ ᱠᱚ ᱵᱟᱝ ᱞᱟᱜᱟᱜᱼᱟ, ᱚᱱᱟ ᱤᱭᱟᱹᱛᱮ ᱞᱚᱢᱛᱟ ᱫᱚ ᱛᱟᱦᱮᱱᱟ᱾ ᱟᱨ ᱵᱟᱠᱷᱟᱡ ᱫᱚ, ᱟᱨ ᱚᱱᱟ ᱥᱟᱶ ᱥᱟᱶᱛᱮ ᱨᱮ ᱟᱨᱦᱚᱸ ᱢᱤᱫᱴᱮᱱ ᱪᱮᱫ ᱵᱚᱱ ᱟᱵᱚᱣᱟᱜ ᱥᱚᱢᱟᱡᱽ ᱨᱮ ᱢᱮᱱᱟᱜᱼᱟ, ᱵᱚᱞᱮ ᱵᱟᱵᱽᱲᱮ᱾ ᱨᱟᱢ ᱵᱟᱯᱞᱟ ᱨᱮ ᱛᱚᱵᱮ ᱵᱟᱵᱽᱲᱮ, ᱟᱫᱚ ᱱᱤᱛᱚᱜ ᱦᱚᱸ ᱟᱵᱚ ᱚᱱᱟ ᱫᱷᱟᱨᱟ ᱛᱮᱜᱮ, ᱵᱤᱥᱣᱟᱢᱤᱛᱨᱚ ᱢᱩᱱᱤ ᱩᱱᱤᱭᱟᱜ ᱵᱟᱯᱞᱟ ᱨᱮ ᱛᱟᱦᱮᱸ ᱠᱟᱱᱟ ᱵᱟᱵᱽᱲᱮ, ᱚᱱᱟ ᱤᱭᱟᱹᱛᱮ ᱱᱤᱛ ᱛᱮ ᱟᱵᱚ ᱦᱚᱸ ᱵᱟᱵᱽᱲᱮ ᱡᱟᱹᱨᱩᱲ ᱟᱵᱚᱱ ᱠᱟᱱᱟ᱾ ᱟᱫᱚ ᱟᱵᱚ ᱫᱚ ᱫᱤᱠᱩ ᱵᱟᱵᱽᱲᱮ ᱫᱚ ᱵᱟᱝ, ᱟᱵᱚ ᱫᱚ ᱟᱵᱚ ᱜᱮ ᱡᱚᱛᱚ ᱠᱟᱱᱟ ᱵᱚᱱ᱾ ᱟᱵᱚ ᱴᱷᱮᱱ ᱜᱮ ᱡᱚᱛᱚ ᱢᱮᱱᱟᱜ ᱠᱚᱣᱟ, ᱫᱮᱵᱤ ᱫᱮᱣᱛᱟ ᱥᱟᱱᱟᱢ ᱟᱵᱚ ᱨᱮᱱ ᱠᱟᱱᱟ ᱠᱚ᱾ ᱚᱱᱟ ᱤᱭᱟᱹᱛᱮ ᱩᱱᱠᱩ ᱵᱟᱵᱽᱲᱮ ᱦᱚᱸ ᱮᱴᱟᱜ ᱮᱴᱟᱜ ᱠᱚᱫᱚ ᱦᱤᱱᱫᱩ ᱫᱷᱚᱨᱚᱢ ᱨᱮᱱ ᱫᱚ ᱵᱟᱵᱽᱲᱮ ᱫᱚ ᱠᱚ ᱫᱚᱦᱚ ᱠᱚᱣᱟ, ᱟᱨ ᱩᱱᱠᱩ ᱵᱟᱵᱽᱲᱮ ᱵᱮᱜᱚᱨ ᱛᱮ ᱵᱟᱯᱞᱟ ᱵᱤᱦᱟᱹ ᱥᱮ ᱡᱟᱦᱟᱱᱟᱜ ᱠᱟᱨᱡᱚᱠᱨᱚᱢ ᱜᱮ, ᱯᱩᱡᱟᱹ ᱯᱟᱴ ᱦᱚᱸ ᱵᱟᱝ ᱪᱟᱞᱟᱜ ᱛᱟᱠᱚᱣᱟ ᱟᱠᱚᱣᱟᱜ ᱫᱚ᱾ ᱟᱨ ᱟᱵᱚ ᱫᱚ ᱟᱵᱚ ᱜᱮ ᱡᱚᱛᱚ ᱠᱟᱱᱟ ᱵᱚᱱ᱾ ᱟᱫᱚ ᱚᱱᱠᱟᱛᱮ ᱟᱵᱚᱣᱟᱜ ᱵᱟᱯᱞᱟ ᱫᱚ ᱚᱱᱟ ᱨᱟᱢᱟᱜ ᱫᱷᱟᱨᱟ ᱛᱮᱜᱮ ᱵᱟᱯᱞᱟ ᱫᱚ ᱦᱩᱭᱩᱜ ᱠᱟᱱᱟ᱾ ᱚᱱᱟ ᱤᱭᱟᱹᱛᱮ ᱵᱤᱥᱣᱟᱢᱤᱛᱨᱚ ᱢᱩᱱᱤ ᱩᱱᱤ ᱵᱟᱵᱽᱲᱮᱭ ᱛᱟᱦᱮᱸ ᱠᱟᱱᱟ᱾ ᱚᱱᱟ ᱫᱷᱟᱨᱟᱛᱮ ᱟᱵᱚ ᱦᱚᱸ ᱱᱤᱛᱚᱜ ᱵᱟᱵᱽᱲᱮ ᱵᱚᱱ ᱫᱚᱦᱚᱭᱮᱫ ᱠᱚᱣᱟ᱾ ᱟᱫᱚ ᱛᱮᱧᱟᱝ ᱵᱟᱠᱷᱟᱡ ᱠᱩᱢᱟᱹᱝ ᱟᱵᱚ ᱫᱚ᱾ ᱟᱨ ᱱᱚᱣᱟ ᱡᱤᱱᱤᱥ ᱚᱠᱟ ᱫᱚ ᱞᱟᱦᱟᱨᱮᱧ ᱞᱟᱹᱭ ᱠᱮᱫᱟ, ᱱᱚᱣᱟ ᱚᱠᱟ ᱫᱚ ᱞᱚᱝᱛᱟ, ᱟᱫᱚ ᱞᱚᱝᱛᱟᱣᱟᱜ ᱠᱟᱛᱷᱟ ᱫᱚ ᱚᱠᱟ ᱞᱮᱠᱟ ᱠᱟᱱᱟ? ᱟᱨ ᱞᱚᱝᱛᱟᱣᱟᱜ ᱜᱮᱪᱚ ᱚᱱᱮᱧ ᱢᱮᱱ ᱠᱮᱫ, ᱚᱱᱮ ᱩᱱᱤ ᱨᱟᱢ ᱵᱟᱯᱞᱟ ᱨᱮ ᱞᱚᱠᱠᱷᱚᱱᱮ ᱛᱟᱦᱮᱸ ᱠᱟᱱᱟ᱾ ᱩᱱᱤ ᱥᱚᱸᱜᱮ ᱢᱤᱫ ᱛᱮᱜᱮ ᱠᱤᱱ ᱛᱟᱦᱮᱱ ᱠᱟᱱ ᱛᱟᱦᱮᱱᱟ᱾ ᱟᱨ ᱩᱱᱤ ᱥᱟᱶᱨᱮ ᱩᱱᱤ ᱨᱟᱠᱪᱷᱟ ᱞᱟᱹᱜᱤᱫ ᱩᱱᱤ ᱜᱮ ᱛᱟᱦᱮᱱ ᱠᱟᱱ ᱛᱟᱦᱮᱱᱟ᱾ ᱟᱫᱚ ᱚᱱᱟ ᱤᱭᱟᱹᱛᱮ ᱱᱤᱛ ᱟᱵᱚ ᱦᱚᱸ ᱚᱱᱟ ᱫᱷᱟᱨᱟ ᱛᱮᱜᱮ᱾ ᱚᱱᱟ ᱦᱤᱥᱟᱹᱵ ᱛᱮ ᱵᱟᱰᱟᱭᱚᱜ ᱠᱟᱱᱟ ᱡᱮ ᱚᱠᱟ ᱫᱚ ᱟᱵᱚ ᱱᱤᱛ ᱵᱚᱱ ᱞᱚᱝᱛᱟ ᱤᱫᱤ ᱠᱟᱱ, ᱚᱱᱟ ᱫᱚ ᱩᱱᱤ ᱞᱚᱠᱠᱷᱚᱱᱟᱜ ᱡᱟᱭᱜᱟ ᱨᱮᱜᱮ ᱚᱱᱟ ᱞᱚᱝᱛᱟ ᱫᱚ ᱦᱩᱭᱩᱜ ᱠᱟᱱᱟ᱾ ᱦᱮᱸ᱾ ᱟᱫᱚ ᱢᱤᱫ ᱞᱮᱠᱟᱛᱮ ᱟᱨᱦᱚᱸ ᱱᱚᱣᱟ ᱠᱚ ᱢᱮᱱᱟ, ᱵᱚᱞᱮ ᱟᱹᱰᱤ ᱛᱮᱫ ᱦᱚᱲ ᱚᱱᱠᱟ ᱠᱚ ᱨᱚᱨᱚᱲ ᱠᱟᱱᱟ, ᱵᱚᱞᱮ ᱡᱮᱭᱥᱮ ᱱᱤᱭᱟᱹ ᱠᱚ ᱢᱮᱱᱟ, ᱵᱚᱞᱮ ᱨᱟᱢ, ᱞᱚᱠᱠᱷᱚᱱ ᱱᱩᱠᱩ ᱫᱚ ᱫᱤᱠᱩ ᱥᱮ ᱦᱤᱱᱫᱩ ᱨᱮᱱ ᱠᱟᱱᱟ ᱠᱚ᱾ ᱟᱫᱚ ᱱᱤᱛᱚᱜ ᱟᱢᱮᱢ ᱞᱟᱹᱭ ᱠᱮᱫᱟ, ᱚᱠᱟ ᱫᱚ ᱱᱚᱜᱼᱚᱭ ᱟᱵᱚᱣᱟᱜ ᱵᱟᱯᱞᱟ ᱨᱮ ᱨᱟᱢ ᱞᱚᱠᱠᱷᱚᱱᱟᱜ ᱵᱟᱯᱞᱟ ᱥᱮ ᱨᱟᱢᱟᱜ ᱵᱟᱯᱞᱟ ᱦᱩᱭ ᱞᱮᱱ, ᱩᱱ ᱡᱚᱠᱷᱮᱡ ᱞᱚᱠᱠᱷᱚᱱᱮ ᱛᱟᱦᱮᱸ ᱠᱟᱱᱟ ᱩᱱᱤ ᱥᱟᱶᱨᱮ, ᱚᱱᱟ ᱤᱭᱟᱹᱛᱮ ᱱᱤᱛ ᱦᱚᱸ ᱟᱵᱚ ᱚᱱᱟ ᱦᱤᱥᱟᱹᱵ ᱛᱮ ᱩᱱᱠᱩᱣᱟᱜ ᱫᱷᱟᱨᱟ ᱞᱮᱠᱟᱛᱮ, ᱩᱱᱤ ᱨᱟᱢᱟᱜ ᱫᱷᱟᱨᱟ ᱞᱮᱠᱟᱛᱮ ᱟᱵᱚ ᱱᱤᱛ ᱦᱚᱸ ᱵᱟᱯᱞᱟ ᱵᱚᱱ, ᱱᱚᱜᱼᱚᱭ ᱵᱚᱱ ᱵᱟᱯᱞᱟᱜ ᱠᱟᱱᱟ ᱥᱮ ᱚᱱᱠᱟ ᱜᱮ ᱱᱚᱜᱼᱚᱭ ᱞᱚᱠᱠᱷᱚᱱᱮ ᱩᱱᱤ ᱥᱚᱸᱜᱮ ᱨᱮ ᱛᱟᱦᱮᱸ ᱠᱟᱱᱛᱮ ᱱᱤᱛ ᱦᱚᱸ ᱟᱵᱚ ᱵᱚᱱ ᱞᱚᱝᱛᱟᱭᱮᱫ ᱠᱚᱣᱟ᱾ ᱟᱫᱚ ᱫᱤᱠᱩ ᱠᱚ ᱵᱟᱯᱞᱟᱜ ᱡᱚᱠᱷᱮᱱ, ᱛᱚᱵᱮ ᱫᱤᱠᱩ ᱨᱮᱱ ᱢᱟᱠᱚ ᱞᱟᱹᱭ ᱠᱚᱣᱟ ᱱᱩᱠᱩ ᱢᱟ, ᱟᱫᱚ ᱫᱤᱠᱩ ᱦᱚᱸ ᱚᱱᱠᱟ ᱜᱮ ᱞᱚᱝᱛᱟ ᱠᱚ ᱫᱚᱦᱚᱭᱮᱫ ᱠᱚᱣᱟ ᱥᱮ ᱪᱮᱫ ᱞᱮᱠᱟ? ᱟᱫᱚ ᱤᱧᱟᱹᱜ ᱵᱟᱰᱟᱭ ᱞᱮᱠᱟ ᱢᱟ, ᱚᱱᱠᱟ ᱤᱧ ᱦᱚᱸ ᱵᱟᱹᱧ ᱧᱮᱞ ᱟᱠᱟᱫ ᱠᱚᱣᱟ ᱫᱤᱠᱩ ᱪᱮᱫ ᱞᱮᱠᱟ ᱠᱚ ᱵᱟᱯᱞᱟᱜ ᱠᱟᱱᱟ, ᱢᱮᱱᱠᱷᱟᱱ ᱟᱸᱡᱚᱢ ᱟᱠᱟᱫᱟᱹᱧ, ᱟᱵᱚᱣᱟᱜ ᱵᱟᱯᱞᱟ ᱜᱮ, ᱦᱚᱲ ᱦᱚᱯᱚᱱᱟᱜ ᱵᱟᱯᱞᱟ ᱜᱮ, ᱫᱟᱥᱟᱨᱟᱛ ᱥᱮ ᱨᱟᱢ ᱞᱚᱠᱠᱷᱚᱱᱟᱜ ᱵᱟᱯᱞᱟ ᱫᱚ ᱡᱩᱨᱤᱜ ᱠᱟᱱᱟ᱾ ᱢᱮᱱᱠᱷᱟᱱ ᱫᱤᱠᱩ ᱫᱚ ᱡᱩᱫᱟᱹ ᱜᱮᱛᱟ ᱠᱚᱣᱟ, ᱵᱷᱤᱱ ᱜᱮᱛᱟ ᱠᱚᱣᱟ, ᱟᱵᱚᱣᱟᱜ ᱠᱷᱚᱡ ᱟᱞᱟᱜᱽ ᱜᱮᱭᱟ ᱩᱱᱠᱩᱣᱟᱜ ᱨᱮ᱾ ᱟᱫᱚ ᱚᱱᱟ ᱤᱭᱟᱹᱛᱮ ᱨᱚᱲ ᱛᱮᱢᱟ ᱵᱚᱱ ᱢᱮᱱ ᱜᱮᱭᱟ ᱮᱱᱛᱮ, ᱟᱹᱰᱤ ᱩᱛᱟᱹᱨ ᱦᱚᱲ ᱵᱚᱱ ᱢᱮᱱᱟ, ᱵᱟᱝ, ᱩᱱᱠᱩ ᱫᱚ, ᱨᱟᱢ ᱫᱚ ᱫᱤᱠᱩ ᱠᱟᱱᱟ, ᱫᱤᱠᱩ ᱨᱮᱱ ᱠᱟᱱᱟᱭ, ᱢᱮᱱᱠᱷᱟᱡ ᱟᱵᱚ ᱴᱷᱮᱡ ᱜᱮ ᱡᱟᱹᱥᱛᱤ ᱢᱟ ᱩᱱᱠᱩᱣᱟᱜ ᱪᱚᱞᱚᱱ ᱵᱮᱣᱦᱟᱨ ᱢᱟ, ᱩᱱᱠᱩ ᱞᱮᱠᱟ ᱢᱟ ᱡᱚᱛᱚᱣᱟᱜ ᱞᱮᱠᱟᱛᱮ, ᱡᱮᱞᱮᱠᱟ ᱟᱵᱚ ᱟᱜᱼᱥᱟᱨ ᱡᱟᱹᱨᱩᱲ ᱵᱚᱱ ᱵᱟᱯᱞᱟ ᱨᱮᱦᱚᱸ, ᱢᱮᱱᱠᱷᱟᱱ ᱫᱤᱠᱩ ᱠᱚᱫᱚ ᱚᱱᱟ ᱫᱚ ᱟᱜᱼᱥᱟᱨ ᱫᱚ ᱵᱟᱹᱱᱩᱜ ᱛᱟᱠᱚᱣᱟ ᱛᱚ, ᱟᱵᱚᱣᱟᱜ ᱢᱮᱱᱟᱜᱼᱟ᱾ ᱟᱨ ᱟᱵᱚ ᱴᱷᱮᱡ ᱢᱮᱱᱟᱜᱼᱟ ᱟᱨ ᱨᱟᱢ ᱴᱷᱮᱡ ᱛᱟᱦᱮᱸ ᱠᱟᱱᱟ ᱟᱜᱼᱥᱟᱨ, ᱨᱟᱢ ᱞᱚᱠᱠᱷᱚᱱ ᱴᱷᱮᱡ᱾ ᱟᱫᱚ ᱚᱱᱟ ᱞᱮᱠᱟᱛᱮ ᱤᱧᱟᱹᱜ ᱢᱮᱱ ᱫᱚ ᱮᱱᱛᱮ, ᱟᱫᱚ ᱚᱱᱟ ᱢᱟ ᱩᱱ ᱡᱚᱠᱷᱮᱡ ᱢᱟ ᱵᱟᱝ ᱧᱮᱞ ᱞᱮᱫ ᱠᱚ, ᱩᱱᱠᱩ ᱪᱤᱞᱤ ᱠᱚ ᱛᱟᱦᱮᱸ ᱠᱟᱱᱟ ᱵᱟᱠᱚ ᱛᱟᱦᱮᱸ ᱠᱟᱱᱟ, ᱢᱮᱱᱠᱷᱟᱡ ᱟᱜᱼᱥᱟᱨ ᱛᱟᱦᱮᱸ ᱠᱟᱱ ᱛᱟᱠᱚᱣᱟ᱾ ᱟᱨ ᱱᱤᱛ ᱟᱵᱚ ᱴᱷᱮᱡ ᱢᱮᱱᱟᱜᱼᱟ ᱟᱜᱼᱥᱟᱨ᱾ ᱚᱱᱟ ᱤᱭᱟᱹᱛᱮ ᱩᱱᱠᱩ ᱵᱚᱝᱥᱚ ᱞᱮᱠᱟᱜᱮ ᱟᱵᱚ ᱜᱮᱵᱚᱱ ᱵᱩᱡᱷᱟᱹᱜ ᱠᱟᱱ ᱟᱨ ᱚᱱᱠᱟ ᱜᱮᱵᱚᱱ ᱵᱮᱵᱷᱟᱨᱮᱫ ᱠᱟᱱ᱾ ᱮᱱᱛᱮ ᱱᱤᱛᱚᱜ ᱟᱵᱚ ᱵᱟᱯᱞᱟ ᱨᱮ ᱜᱚᱜᱚ ᱯᱮᱭᱟ ᱡᱟᱹᱨᱩᱲ ᱟᱵᱚᱱ ᱠᱟᱱᱟ᱾ ᱯᱮᱭᱟ ᱜᱮ ᱜᱚᱴᱟ ᱫᱤᱥᱚᱢ ᱨᱮ ᱧᱮᱞ ᱵᱚᱱᱟ, ᱵᱚᱞᱮ ᱜᱚᱴᱟ ᱫᱤᱥᱚᱢ ᱨᱮᱱ ᱜᱮ ᱟᱵᱚ ᱯᱮᱭᱟ ᱜᱚᱜᱚ ᱵᱚᱞᱮ ᱡᱟᱹᱨᱩᱲᱚᱜ ᱠᱟᱱᱟ ᱠᱚ᱾ ᱚᱠᱚᱭ ᱵᱟᱯᱞᱟ ᱨᱮ ᱯᱮᱭᱟ ᱠᱚ ᱜᱚᱜᱚ ᱞᱮᱱᱛᱮ, ᱚᱱᱟ ᱤᱭᱟᱹᱛᱮ ᱱᱤᱛ ᱦᱚᱸ ᱟᱵᱚ ᱯᱮᱭᱟ ᱜᱚᱜᱚ ᱡᱟᱹᱨᱩᱲ ᱟᱵᱚᱱ ᱠᱟᱱᱟ᱾ ᱛᱚᱵᱮ ᱟᱵᱚ ᱫᱚ ᱨᱟᱢ ᱨᱮᱱ, ᱨᱟᱢ ᱞᱚᱠᱠᱷᱚᱱ ᱨᱮᱱ ᱛᱚᱵᱮ ᱯᱮᱭᱟ ᱜᱚᱜᱚ ᱠᱚ ᱛᱟᱦᱮᱸ ᱠᱟᱱᱟ᱾ ᱠᱟᱹᱭᱠᱮᱭᱤ, ᱠᱩᱥᱚᱞᱭᱟ ᱟᱨ ᱥᱩᱢᱤᱛᱨᱟ ᱠᱚ ᱛᱟᱦᱮᱸ ᱠᱟᱱᱟ, ᱯᱮᱭᱟ ᱜᱚᱜᱚ᱾ ᱚᱱᱟ ᱤᱭᱟᱹᱛᱮ ᱱᱤᱛ ᱦᱚᱸ ᱯᱮᱭᱟ ᱜᱚᱜᱚ ᱡᱟᱹᱨᱩᱲ ᱵᱚᱱ ᱠᱟᱱᱟ᱾ ᱟᱪᱪᱷᱟ, ᱚᱱᱟᱨᱮ ᱟᱨᱦᱚᱸ ᱯᱮᱭᱟ ᱜᱚᱜᱚ ᱢᱟ ᱦᱮᱸ ᱜᱮᱵᱚᱱ ᱜᱚᱜᱚᱭᱮᱫ ᱠᱚ, ᱢᱮᱱᱠᱷᱟᱡ ᱟᱨᱦᱚᱸ ᱫᱟᱜ ᱵᱟᱯᱞᱟ ᱡᱚᱠᱷᱚᱡ ᱠᱚ ᱥᱟᱯᱲᱟᱜ ᱠᱟᱱ, ᱩᱱᱠᱩ ᱯᱮᱭᱟ ᱜᱚᱜᱚ ᱜᱮ᱾ ᱟᱫᱚ ᱩᱱᱠᱩ ᱟᱨᱦᱚᱸ ᱡᱩᱫᱟᱹ ᱞᱮᱠᱟ ᱠᱚ ᱥᱟᱯᱲᱟᱜ ᱠᱟᱱᱟ᱾ ᱪᱮᱫ ᱞᱮᱠᱟ ᱠᱚ ᱥᱟᱯᱲᱟᱜ ᱠᱟᱱᱟ? ᱵᱚᱱ ᱧᱮᱞᱮᱫ ᱠᱚᱣᱟ, ᱢᱤᱫᱴᱮᱱ ᱜᱚᱜᱚ ᱦᱚᱲ ᱫᱚ, ᱩᱱᱠᱩ ᱯᱮᱭᱟ ᱜᱚᱜᱚ ᱦᱚᱲ ᱫᱚ ᱚᱲᱟᱜ ᱵᱷᱤᱛᱨᱤ ᱨᱮᱠᱚ ᱥᱟᱯᱲᱟᱜᱼᱟ᱾ ᱟᱫᱚ ᱚᱲᱟᱜ ᱵᱷᱤᱛᱨᱤ ᱨᱮᱠᱚ ᱥᱟᱯᱲᱟᱜ ᱠᱷᱟᱡ ᱫᱚ ᱪᱮᱫ ᱞᱮᱠᱟ ᱠᱚ ᱥᱟᱯᱲᱟᱜᱼᱟ? ᱢᱤᱫᱴᱮᱱ ᱜᱚᱜᱚ ᱫᱚᱭ ᱠᱟᱨᱢᱟ ᱴᱷᱤᱞᱤ ᱨᱮ ᱦᱩᱲᱩ ᱟᱨ ᱵᱟᱝᱠᱷᱟᱱ ᱫᱚ ᱦᱩᱲᱩ ᱜᱮᱞᱮ ᱚᱱᱟ ᱨᱮᱠᱚ ᱥᱟᱡᱟᱣ ᱠᱟᱜᱼᱟ, ᱦᱩᱲᱩ ᱜᱮᱞᱮᱭᱟᱜ, ᱟᱨ ᱚᱱᱟᱭ ᱥᱮᱯᱮᱧ ᱠᱟᱜᱼᱟ᱾ ᱟᱨ ᱢᱤᱫᱴᱮᱡ ᱜᱚᱜᱚ ᱫᱚ ᱛᱟᱨᱣᱟᱲᱤᱭ ᱥᱟᱵ ᱠᱟᱜᱼᱟ, ᱟᱨ ᱢᱤᱫᱴᱮᱡ ᱜᱚᱜᱚ ᱫᱚ ᱟᱜᱼᱥᱟᱨ ᱮ ᱥᱟᱵ ᱠᱟᱜᱼᱟ᱾ ᱟᱫᱚ ᱩᱱᱠᱩ ᱠᱚ ᱥᱟᱯᱲᱟᱣ ᱴᱷᱤᱠ ᱞᱮᱱ ᱠᱷᱟᱡ, ᱟᱫᱚ ᱠᱚ ᱱᱚᱛᱮ ᱨᱮᱠᱚ ᱢᱮᱱᱟ, "ᱢᱟ ᱵᱟᱹᱡᱽᱱᱤᱭᱟ, ᱨᱩᱭ ᱯᱮ᱾" ᱜᱚᱜᱚ ᱛᱟᱠᱚ ᱠᱚ ᱥᱟᱯᱲᱟᱣ ᱮᱱᱟ᱾ ᱟᱫᱚ ᱚᱸᱰᱮ ᱫᱩᱣᱟᱹᱨ ᱴᱷᱮᱡ ᱠᱚ ᱮᱠᱟ ᱰᱷᱮᱸᱫᱟᱝ ᱫᱟᱝ, ᱰᱷᱮᱸᱫᱟᱝ ᱫᱟᱝ ᱠᱚ ᱨᱩᱭᱟ, ᱟᱨ ᱚᱸᱰᱮ ᱮᱠᱟ ᱠᱚᱫᱚᱨ ᱠᱚᱫᱚᱨ ᱦᱤᱞᱟᱹᱣ ᱩᱰᱩᱠᱚᱜᱼᱟ ᱠᱚ ᱜᱚᱜᱚ ᱛᱟᱠᱚ᱾ ᱦᱮᱸ, ᱟᱨ ᱞᱟᱦᱟ ᱠᱚᱜᱼᱟᱭ ᱩᱱᱤ ᱚᱠᱚᱭ ᱫᱚ ᱠᱟᱨᱢᱟ ᱴᱷᱤᱞᱤ ᱥᱮᱯᱮᱧ ᱠᱟᱜ ᱩᱱᱤ᱾ ᱟᱫᱚ ᱩᱱᱤ ᱵᱚᱱ ᱧᱮᱞ ᱴᱷᱤᱠᱮ ᱠᱟᱱᱟ ᱥᱮ ᱵᱟᱝ? ᱤᱧ ᱫᱚᱧ ᱧᱮᱞ ᱴᱷᱤᱠᱮ ᱠᱟᱱᱟ ᱵᱚᱞᱮ ᱩᱱᱤ ᱫᱚᱭ ᱞᱩᱠᱷᱤ ᱜᱚᱜᱚ ᱠᱟᱱᱟ᱾ ᱟᱨ ᱛᱟᱨᱣᱟᱲᱤ ᱥᱟᱵ ᱠᱟᱜ ᱩᱱᱤ ᱫᱚᱭ ᱥᱚᱨᱚᱥᱚᱛᱤ ᱜᱚᱜᱚ ᱠᱟᱱᱟ᱾ ᱟᱨ ᱟᱜᱼᱥᱟᱨᱮ ᱥᱟᱵ ᱠᱟᱜ ᱩᱱᱤ ᱫᱚᱭ ᱯᱟᱨᱵᱚᱛᱤ ᱜᱚᱜᱚ ᱠᱟᱱᱟ᱾ ᱤᱧ ᱫᱚ ᱚᱱᱠᱟᱧ ᱵᱩᱡᱷᱟᱹᱣᱮᱫ ᱠᱚᱣᱟ᱾ ᱟᱫᱚ ᱛᱚᱵᱮ ᱚᱸᱰᱮ ᱟᱨᱦᱚᱸ ᱩᱱᱠᱩ ᱜᱮᱠᱚ ᱦᱤᱡᱩᱜ ᱠᱟᱱᱟ ᱚᱸᱰᱮ ᱤᱭᱟᱹᱨᱮ, ᱟᱫᱚ ᱠᱚ ᱮᱱᱮᱡ ᱩᱰᱩᱠᱚᱜᱼᱟ᱾ ᱮᱱᱮᱡ ᱩᱰᱩᱠ ᱠᱟᱛᱮ ᱫᱚ ᱟᱫᱚ ᱨᱟᱪᱟᱨᱮ ᱯᱮ ᱫᱚᱢ ᱠᱚ ᱮᱱᱮᱡ ᱟᱹᱪᱩᱨᱚᱜᱼᱟ᱾ ᱮᱱᱮᱡ ᱟᱹᱪᱩᱨ ᱠᱟᱛᱮ ᱟᱫᱚ ᱚᱱᱟ ᱰᱷᱚᱞ ᱠᱚ ᱫᱚᱦᱚᱭᱟ᱾ ᱰᱷᱚᱞ ᱫᱚᱦᱚ ᱠᱟᱛᱮ ᱟᱨᱦᱚᱸ ᱪᱮᱫ ᱵᱚᱱ ᱪᱤᱠᱟᱹᱭᱟ ᱚᱸᱰᱮ ᱫᱚ? ᱚᱱᱟ ᱰᱷᱚᱞ ᱠᱚᱫᱚ ᱢᱤᱫᱴᱮᱡ ᱠᱤᱪᱨᱤᱡ ᱛᱮᱵᱚᱱ ᱩᱭᱩᱭᱮᱫᱟ᱾ ᱟᱨ ᱩᱭᱩ ᱠᱟᱛᱮ ᱩᱱᱠᱩ ᱯᱮᱭᱟ ᱜᱚᱜᱚ ᱦᱚᱲ ᱚᱱᱟ ᱰᱷᱚᱞ ᱫᱚ ᱥᱟᱢᱟᱝ ᱥᱮᱫ ᱨᱮᱠᱚ ᱟᱹᱨᱩᱵᱟ ᱫᱟᱜ ᱛᱮ᱾ ᱟᱹᱨᱩᱵ ᱠᱟᱛᱮ ᱥᱩᱱᱩᱢ ᱠᱚ ᱞᱟᱜᱟᱣᱟᱜᱼᱟ᱾ ᱥᱩᱱᱩᱢ ᱞᱟᱜᱟᱣ ᱠᱟᱛᱮ ᱯᱮ ᱴᱷᱮᱡ ᱠᱚ ᱥᱤᱸᱫᱩᱨᱟᱜᱼᱟ ᱥᱮ ᱢᱚᱬᱮ ᱴᱷᱮᱡ ᱠᱚ ᱥᱤᱸᱫᱩᱨᱟᱜᱼᱟ, ᱚᱱᱠᱟ ᱠᱚ ᱥᱤᱸᱫᱩᱨᱟᱜᱼᱟ ᱟᱨ ᱠᱚ ᱡᱚᱦᱟᱨ ᱵᱟᱲᱟᱣᱟᱫ ᱜᱮ᱾ ᱛᱚᱵᱮ ᱩᱛᱟᱹᱨ ᱟᱨᱦᱚᱸ ᱰᱷᱚᱞ ᱫᱚᱠᱚ ᱨᱩᱭᱟ᱾ ᱟᱫᱚ ᱚᱱᱟ ᱪᱮᱫ ᱠᱟᱱᱟ, ᱚᱱᱟ ᱢᱟ ᱪᱮᱫᱟᱜ ᱚᱱᱠᱟᱭ ᱫᱟᱠᱚ, ᱚᱱᱟ ᱠᱚᱦᱚᱸ ᱟᱹᱰᱤ ᱩᱛᱟᱹᱨ ᱠᱟᱛᱷᱟ ᱢᱮᱱᱟᱜᱼᱟ᱾ ᱦᱮᱸ, ᱚᱠᱚᱭ ᱵᱟᱯᱞᱟ ᱨᱮᱠᱚ ᱨᱩ ᱞᱮᱫ ᱛᱮ, ᱦᱮᱸ, ᱱᱤᱛ ᱦᱚᱸᱵᱚᱱ ᱚᱱᱠᱟᱭᱮᱫᱟ᱾ ᱟᱫᱚ ᱚᱱᱠᱟᱛᱮ ᱟᱵᱚᱣᱟᱜ ᱥᱚᱢᱟᱡᱽ ᱫᱚ ᱡᱚᱛᱚ ᱦᱚᱲ ᱫᱚ ᱵᱟᱵᱚᱱ ᱟᱸᱡᱚᱢ ᱛᱤᱭᱟᱹᱜ ᱠᱟᱫ ᱥᱮ ᱵᱟᱵᱚᱱ ᱵᱟᱲᱟᱭ ᱠᱟᱱᱟ᱾ ᱡᱮ ᱤᱧ ᱦᱚᱸ ᱡᱚᱛᱚ ᱫᱚ ᱵᱟᱹᱧ ᱵᱟᱲᱟᱭᱟ ᱥᱮ ᱵᱟᱹᱧ ᱞᱟᱹᱭ ᱫᱟᱲᱮᱭᱟᱜᱼᱟ, ᱮᱱᱦᱚᱸ ᱤᱱᱟᱹᱜ ᱫᱚᱧ ᱧᱮᱞ ᱴᱷᱤᱠᱮᱫ ᱛᱮᱧ, ᱵᱩᱡᱷᱟᱹᱣᱮᱫ ᱛᱮᱧ, ᱚᱱᱟᱧ ᱢᱮᱱᱫᱟ, ᱦᱮᱸ, ᱱᱚᱣᱟ ᱠᱟᱱ ᱜᱮᱭᱟ ᱟᱵᱚᱣᱟᱜ ᱫᱚ, ᱤᱧ ᱫᱚᱧ ᱯᱟᱹᱛᱭᱟᱹᱣ ᱠᱟᱱᱟ ᱚᱱᱟᱜᱮ᱾ ᱟᱫᱚ ᱚᱠᱟᱴᱟᱜ ᱱᱚᱣᱟ ᱠᱚ ᱵᱷᱩᱞ ᱤᱧ ᱞᱟᱹᱭᱮᱫ ᱠᱟᱱ, ᱚᱱᱟ ᱠᱚᱫᱚ ᱫᱤᱥᱚᱢ ᱵᱚᱭᱦᱟ ᱴᱷᱮᱡ ᱜᱮ ᱟᱨᱚ ᱤᱧᱟᱹᱜ ᱫᱚ ᱛᱟᱦᱮᱱᱟ᱾ ᱟᱫᱚ ᱚᱠᱟ ᱠᱚ ᱵᱷᱩᱞ ᱤᱧ ᱞᱟᱹᱭᱮᱫ ᱠᱷᱟᱡ, ᱱᱚᱣᱟ ᱦᱚᱸ ᱠᱚᱢᱮᱱᱴ ᱠᱟᱛᱮ ᱦᱚᱸᱯᱮ ᱞᱟᱹᱭ ᱫᱟᱲᱮᱭᱟᱜᱼᱟ ᱟᱯᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱵᱟᱯᱞᱟ ᱤᱫᱤ ᱠᱟᱛᱮ ᱱᱚᱜᱼᱚᱭ ᱟᱹᱰᱤ ᱰᱷᱮᱨ ᱠᱟᱛᱷᱟ ᱱᱚᱜᱼᱚᱭ ᱵᱟᱵᱟ ᱥᱮᱫ ᱠᱷᱚᱱ ᱮ ᱞᱟᱹᱭ ᱠᱮᱫᱟ ᱟᱨ ᱵᱚᱱ ᱟᱸᱡᱚᱢ ᱠᱮᱫᱟ᱾ ᱟᱨ ᱱᱚᱣᱟ ᱨᱮ ᱟᱯᱮ ᱪᱮᱫ ᱞᱮᱠᱟ ᱯᱮ ᱵᱟᱰᱟᱭᱟ ᱥᱮ ᱟᱯᱮᱭᱟᱜ ᱵᱟᱰᱟᱭ ᱚᱠᱟ ᱞᱮᱠᱟ ᱠᱟᱱᱟ, ᱱᱚᱣᱟ ᱠᱚᱢᱮᱱᱴ ᱠᱟᱛᱮ ᱯᱮ ᱞᱟᱹᱭᱟ᱾ ᱟᱨ ᱟᱨᱦᱚᱸ ᱱᱚᱝᱠᱟ ᱜᱮ ᱱᱟᱦᱟᱜ ᱵᱟᱯᱞᱟ ᱤᱫᱤ ᱠᱟᱛᱮ ᱟᱨᱦᱚᱸ ᱱᱚᱝᱠᱟ ᱜᱮ ᱵᱷᱤᱰᱤᱭᱳ ᱵᱮᱱᱟᱣ ᱦᱩᱭᱩᱜᱼᱟ᱾ ᱟᱨ ᱟᱹᱰᱤ ᱩᱛᱟᱹᱨ ᱠᱟᱛᱷᱟ ᱱᱚᱣᱟ ᱵᱟᱯᱞᱟ ᱠᱚᱨᱮᱱᱟᱜ ᱦᱚᱸ ᱢᱮᱱᱟᱜᱼᱟ᱾ ᱟᱫᱚ ᱚᱱᱟ ᱠᱚ ᱤᱫᱤ ᱠᱟᱛᱮ ᱱᱟᱦᱟᱜ ᱟᱨᱦᱚᱸ ᱱᱚᱝᱠᱟ ᱜᱮ ᱵᱷᱤᱰᱤᱭᱳ ᱵᱮᱱᱟᱣ ᱦᱩᱭᱩᱜᱼᱟ᱾ ᱟᱫᱚ ᱱᱚᱣᱟ ᱵᱷᱤᱰᱤᱭᱳ ᱟᱹᱰᱤ ᱡᱤᱞᱤᱧᱚᱜ ᱠᱟᱱ ᱞᱮᱠᱟᱛᱮ ᱵᱷᱤᱰᱤᱭᱳ ᱫᱚ ᱱᱚᱰᱮ ᱜᱮ ᱛᱮᱦᱮᱧᱟᱜ ᱫᱚᱞᱤᱧ ᱠᱮᱪᱮᱫ ᱦᱟᱛᱟᱲ ᱠᱟᱜ ᱠᱟᱱᱟ᱾ ᱟᱨᱦᱚᱸ ᱱᱟᱦᱟᱜ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱚᱜᱼᱟ᱾ ᱱᱚᱝᱠᱟᱱᱟᱜ ᱜᱮ ᱵᱟᱯᱞᱟ ᱨᱮᱭᱟᱜ ᱢᱤᱢᱤᱫ ᱦᱤᱥᱟᱹ ᱨᱮᱭᱟᱜ ᱚᱠᱟ ᱠᱚ ᱟᱵᱚᱣᱟᱜ ᱟᱹᱨᱤᱪᱟᱹᱞᱤ ᱵᱮᱣᱦᱟᱨ ᱪᱮᱫ ᱞᱮᱠᱟᱛᱮ ᱦᱩᱭᱩᱜ ᱠᱟᱱᱟ, ᱱᱚᱣᱟ ᱤᱫᱤ ᱠᱟᱛᱮ ᱟᱨᱦᱚᱸ ᱱᱚᱝᱠᱟ ᱜᱮ ᱜᱟᱞᱢᱟᱨᱟᱣ ᱦᱩᱭᱩᱜᱼᱟ ᱟᱨ ᱟᱯᱮ ᱟᱸᱡᱚᱢ ᱦᱚᱪᱚ ᱯᱮᱭᱟ᱾ ᱟᱨ ᱢᱟ ᱛᱚᱵᱮ ᱛᱮᱦᱮᱧ ᱫᱚ ᱱᱤᱱᱟᱹᱜ ᱜᱮ, ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱢᱟ ᱟᱨᱦᱚᱸ ᱮᱱᱠᱷᱟᱱ ᱫᱟᱨᱟᱭ ᱠᱟᱱ ᱵᱷᱤᱰᱤᱭᱳ ᱨᱮ ᱱᱚᱝᱠᱟᱱᱟᱜ ᱱᱟᱣᱟᱱᱟᱜ ᱴᱚᱯᱤᱠ ᱤᱫᱤ ᱠᱟᱛᱮ ᱞᱤᱧ ᱦᱤᱡᱩᱜᱼᱟ᱾ ᱢᱟ ᱱᱤᱛᱚᱜ ᱫᱚ ᱤᱱᱟᱹᱜ ᱜᱮ, ᱡᱚᱛᱚ ᱠᱚ ᱟᱹᱞᱤᱧ ᱥᱮᱫ ᱠᱷᱚᱡ ᱡᱚᱦᱟᱨ᱾ ᱢᱟ᱾